ᱥᱟᱹᱜᱩᱱ ᱡᱚᱦᱟᱨ᱾ ᱤᱧ ᱜᱮ ᱥᱩᱠᱩᱢᱟᱨ ᱥᱚᱨᱮᱱ᱾ ᱟᱨ ᱛᱮᱦᱮᱧᱟᱜ ᱱᱚᱣᱟ ᱵᱷᱤᱰᱤᱭᱳ ᱨᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱵᱚᱱᱟ᱾ ᱟᱨ ᱛᱮᱦᱮᱧᱟᱜ ᱵᱷᱤᱰᱤᱭᱳ ᱟᱹᱰᱤ ᱵᱤᱥᱮᱥ ᱜᱮᱭᱟ᱾ ᱟᱨ ᱱᱤᱛᱚᱜᱟᱜ ᱰᱮᱴ ᱨᱮ ᱡᱮᱛᱮ ᱠᱷᱚᱱ ᱡᱟᱹᱥᱛᱤ ᱱᱚᱣᱟ ᱟᱹᱰᱤ ᱞᱟᱹᱠᱛᱤᱭᱟᱱ ᱡᱤᱱᱤᱥ ᱠᱟᱱᱟ, ᱚᱱᱟ ᱠᱷᱟᱹᱛᱤᱨ ᱱᱚᱣᱟ ᱨᱮ ᱟᱵᱚ ᱵᱷᱤᱰᱤᱭᱳ ᱢᱟᱫᱽᱫᱷᱚᱢ ᱛᱮ ᱟᱵᱚᱨᱮᱱ ᱢᱟᱱᱣᱟ ᱠᱚ ᱪᱮ ᱟᱵᱚᱨᱮᱱ ᱦᱚᱲ ᱠᱚ ᱟᱵᱚ ᱱᱚᱣᱟ ᱵᱚᱱ ᱪᱮᱫ ᱨᱮᱱᱟᱝ ᱵᱚᱱ ᱪᱮᱥᱴᱟᱭᱮᱫᱼᱟ ᱪᱮ ᱩᱱᱠᱩ ᱞᱟᱹᱞᱟᱹᱭ ᱨᱮᱱᱟᱝ ᱵᱚᱱ ᱪᱮᱥᱴᱟᱭᱮᱫᱼᱟ ᱠᱤ ᱪᱮᱫᱚᱜ ᱢᱮ ᱚᱠᱛᱚ ᱛᱟᱦᱮᱱ ᱨᱮ, ᱟᱨ ᱵᱟᱠᱷᱟᱱ ᱚᱠᱟ ᱦᱤᱞᱳᱜ ᱮᱢ ᱠᱚᱥᱴᱚᱜᱼᱟ ᱟᱹᱰᱤ ᱥᱚᱠᱛᱚ᱾ ᱟᱫᱚ ᱛᱮᱦᱮᱧᱟᱜ ᱡᱟᱦᱟᱸ ᱴᱚᱯᱤᱠ ᱠᱟᱱᱟ, ᱱᱚᱣᱟ ᱫᱚ ᱴᱚᱯᱤᱠ ᱠᱟᱱᱟ ᱨᱟᱡᱽᱱᱤᱛᱤᱠ ᱤᱫᱤ ᱠᱟᱛᱮ ᱢᱮᱱᱟᱜᱼᱟ, ᱨᱟᱡᱽᱱᱤᱛᱤ ᱨᱮ ᱯᱨᱚᱛᱤᱱᱤᱫᱷᱤ ᱤᱫᱤ ᱠᱟᱛᱮ ᱢᱮᱱᱟᱜᱼᱟ᱾ ᱪᱮᱫᱟᱜ ᱠᱤ ᱨᱟᱡᱽᱱᱤᱛᱤ ᱨᱮ ᱯᱨᱚᱛᱤᱱᱤᱫᱷᱤ ᱟᱹᱰᱤ ᱢᱟᱨᱟᱝ ᱫᱟᱹᱭᱠᱟᱹ ᱠᱟᱱᱟ᱾ ᱟᱨ ᱡᱟᱦᱟᱸᱭ ᱠᱚ ᱱᱚᱣᱟ ᱫᱟᱹᱭᱠᱟᱹ ᱠᱚ ᱦᱟᱛᱟᱣᱮᱜᱼᱟ, ᱩᱱᱠᱩ ᱠᱚ ᱚᱠᱟ ᱞᱮᱠᱟᱱ ᱦᱚᱲ ᱦᱩᱭᱩᱜ ᱫᱚᱨᱠᱟᱨᱚᱜ ᱠᱟᱱᱟ, ᱪᱮᱫ ᱞᱮᱠᱟᱱ ᱦᱚᱲ ᱦᱩᱭᱩᱜ ᱫᱚᱨᱠᱟᱨᱚᱜ ᱠᱟᱱᱟ, ᱱᱚᱣᱟ ᱟᱹᱰᱤ ᱡᱟᱹᱨᱩᱨᱤᱭᱟ᱾ ᱡᱩᱫᱤ ᱱᱚᱣᱟ ᱵᱟᱵᱚᱱ ᱵᱟᱲᱟᱭᱟ ᱥᱮ, ᱮᱱᱠᱷᱟᱱ ᱪᱤᱠᱟᱹᱜᱼᱟ? ᱟᱵᱚ ᱩᱱᱠᱩ ᱥᱟᱹᱦᱤ ᱯᱨᱚᱛᱤᱱᱤᱫᱷᱤ ᱵᱟᱵᱚᱱ ᱵᱷᱮᱡᱟ ᱫᱟᱲᱮᱭᱟᱠᱚᱣᱟ᱾ ᱟᱨ ᱥᱟᱹᱦᱤ ᱯᱨᱚᱛᱤᱱᱤᱫᱷᱤ ᱡᱩᱫᱤ ᱵᱟᱠᱚ ᱪᱟᱞᱟᱜᱼᱟ, ᱮᱱᱠᱷᱟᱱ ᱟᱵᱚᱣᱟᱜ ᱡᱟᱦᱟᱸ ᱦᱚᱠ ᱨᱮᱱᱟᱜ ᱠᱟᱛᱷᱟ, ᱪᱮ ᱟᱵᱚᱣᱟᱜ ᱡᱟᱦᱟᱸ ᱥᱟᱢᱟᱡᱤᱠ ᱠᱟᱛᱷᱟ, ᱪᱮ ᱟᱵᱚᱣᱟᱜ ᱡᱟᱦᱟᱸ ᱟᱹᱭᱫᱟᱹᱨᱤ ᱨᱮᱱᱟᱜ ᱠᱟᱛᱷᱟ, ᱱᱚᱣᱟ ᱠᱚ ᱵᱟᱠᱚ ᱨᱚᱲ ᱫᱟᱲᱮᱭᱟᱜᱼᱟ, ᱵᱟᱠᱚ ᱢᱮᱱ ᱫᱟᱲᱮᱭᱟᱜᱼᱟ᱾ ᱚᱱᱟ ᱠᱷᱟᱹᱛᱤᱨ ᱛᱮ ᱥᱟᱢᱟᱡᱤᱠ ᱯᱨᱚᱛᱤᱱᱤᱫᱷᱤ ᱪᱮ ᱵᱟᱝ ᱡᱟᱦᱟᱸᱭ ᱱᱮᱛᱟ ᱡᱟᱦᱟᱸᱭ ᱵᱚᱱ ᱢᱮᱛᱟ ᱠᱚ ᱠᱟᱱᱟ, ᱡᱟᱦᱟᱸᱭ ᱨᱟᱡᱽᱱᱤᱛᱤᱠ ᱯᱨᱚᱛᱤᱱᱤᱫᱷᱤ ᱠᱟᱱᱟ ᱠᱚ ᱛᱟᱵᱚᱱ, ᱱᱩᱠᱩᱣᱟᱜ ᱨᱮ ᱪᱮᱫ ᱪᱮᱫ ᱜᱩᱱ ᱦᱩᱭᱩᱜ ᱫᱚᱨᱠᱟᱨ, ᱚᱱᱟ ᱤᱫᱤ ᱠᱟᱛᱮ ᱜᱮ ᱛᱮᱦᱮᱧᱟᱜ ᱱᱚᱣᱟ ᱜᱟᱞᱢᱟᱨᱟᱣ ᱫᱚ ᱟᱨ ᱛᱮᱦᱮᱧᱟᱜ ᱱᱚᱣᱟ ᱜᱟᱞᱚᱪ ᱫᱚ᱾ ᱟᱨ ᱩᱱᱠᱩ ᱵᱚᱱ ᱵᱟᱲᱟᱭᱟ ᱪᱮᱫ ᱪᱮᱫ ᱡᱤᱱᱤᱥ ᱩᱱᱠᱩᱣᱟᱜ ᱵᱮᱥᱤᱠ ᱡᱟᱦᱟᱸ ᱠᱟᱱᱟ, ᱵᱮᱥᱤᱠ ᱡᱟᱦᱟᱸ ᱡᱤᱱᱤᱥ ᱛᱟᱦᱮᱱᱟ, ᱩᱱᱠᱩᱣᱟᱜ ᱨᱮ ᱪᱮᱫ ᱪᱮᱫ ᱛᱟᱦᱮᱸ ᱫᱚᱨᱠᱟᱨᱚᱜ ᱠᱟᱱᱟ᱾ ᱱᱚᱣᱟ ᱵᱮᱥᱤᱠ ᱡᱤᱱᱤᱥ ᱡᱩᱫᱤ ᱛᱟᱦᱮᱱᱟ ᱥᱮ, ᱮᱱᱠᱷᱟᱱ ᱯᱷᱟᱭᱫᱟ ᱱᱚᱣᱟ ᱢᱮᱱᱟᱜᱼᱟ ᱠᱤ ᱟᱵᱚ ᱡᱟᱹᱥᱛᱤ ᱩᱱᱠᱩ ᱞᱟᱹᱭ ᱵᱟᱝ ᱦᱩᱭᱩᱜᱼᱟ, ᱡᱟᱹᱥᱛᱤ ᱩᱱᱠᱩ ᱵᱩᱡᱷᱟᱹᱣ ᱵᱟᱝ ᱦᱩᱭᱩᱜᱼᱟ, ᱩᱱᱠᱩ ᱟᱠᱚ ᱟᱠᱚ ᱛᱮᱜᱮ ᱚᱱᱟ ᱠᱚ ᱵᱩᱡᱷᱟᱹᱜᱼᱟ ᱟᱨ ᱚᱱᱟ ᱠᱚ ᱠᱟᱹᱢᱤᱭᱟ᱾ ᱱᱚᱣᱟ ᱟᱹᱰᱤ ᱤᱢᱯᱚᱨᱴᱮᱱᱴᱟ᱾ ᱚᱱᱟ ᱠᱷᱟᱹᱛᱤᱨ ᱜᱮ ᱛᱮᱦᱮᱧᱟᱜ ᱱᱚᱣᱟ ᱵᱷᱤᱰᱤᱭᱳ ᱫᱚ ᱧᱮᱞ ᱢᱟ ᱟᱨ ᱢᱩᱪᱟᱹᱫ ᱦᱟᱹᱵᱤᱡ ᱧᱮᱞ ᱢᱟ᱾ ᱟᱹᱰᱤ ᱵᱮᱥ ᱵᱮᱥ ᱡᱤᱱᱤᱥ ᱢᱮᱱᱟᱜᱼᱟ, ᱛᱷᱚᱲᱟ ᱥᱟ ᱞᱟᱢᱵᱟ ᱛᱟᱦᱮᱱᱟ ᱛᱚ, ᱢᱮᱱᱠᱷᱟᱱ ᱢᱩᱪᱟᱹᱫ ᱦᱟᱹᱵᱤᱡ ᱧᱮᱞ ᱢᱟ, ᱵᱩᱡᱷᱟᱹᱜ ᱢᱟ᱾ ᱟᱨ ᱱᱚᱣᱟ ᱵᱩᱡᱷᱟᱹᱣ ᱠᱟᱛᱮᱫ ᱟᱵᱚᱨᱮᱱ ᱦᱚᱲ ᱠᱚ ᱟᱨᱚ ᱞᱟᱹᱭ ᱟᱠᱚ ᱢᱟ, ᱟᱨᱚ ᱯᱟᱥᱱᱟᱣ ᱟᱠᱚ ᱢᱟ᱾ ᱪᱮᱫᱟᱜ ᱠᱤ ᱟᱵᱚᱨᱮᱱ ᱦᱚᱲ ᱞᱟᱹᱞᱟᱹᱭ ᱠᱚ ᱵᱟᱹᱱᱩᱜ ᱠᱚᱣᱟ᱾ ᱤᱱᱟᱹ ᱦᱤᱞᱳᱜ ᱞᱤᱧ ᱢᱮᱱ ᱠᱮᱫ ᱞᱮᱠᱟ, ᱡᱮᱛᱮ ᱵᱷᱤᱰᱤᱭᱳ ᱨᱮᱜᱮ ᱱᱚᱣᱟ ᱞᱤᱧ ᱢᱮᱱᱟ ᱠᱤ ᱟᱵᱚᱨᱮᱱ ᱥᱟᱞᱦᱟᱠᱟᱨ, ᱞᱟᱥᱮᱨ ᱦᱟᱛᱟᱝ ᱠᱚ ᱢᱮᱱᱟᱜ ᱠᱚᱣᱟ, ᱞᱮᱠᱤᱱ ᱩᱱᱠᱩ ᱵᱟᱠᱚ ᱚᱰᱚᱠᱚᱜ ᱠᱟᱱᱟ, ᱪᱮ ᱵᱟᱝ ᱩᱱᱠᱩ ᱥᱟᱶᱛᱟ ᱥᱚᱢᱟᱡᱽ ᱨᱮ ᱱᱤᱛᱚᱜ ᱵᱟᱠᱚ ᱯᱟᱥᱱᱟᱜ ᱠᱟᱱᱟ᱾ ᱚᱱᱟ ᱠᱷᱟᱹᱛᱤᱨ ᱛᱮ ᱞᱟᱥᱮᱨ ᱦᱟᱛᱟᱝ ᱠᱚ ᱟᱹᱰᱤ ᱞᱟᱹᱠᱛᱤᱭᱟᱱᱟ, ᱟᱹᱰᱤ ᱡᱟᱹᱨᱩᱨᱤᱭᱟᱱᱟ᱾ ᱛᱚ ᱪᱚᱞᱚ, ᱛᱮᱦᱮᱧ ᱵᱚᱱ ᱞᱟᱹᱭ ᱟᱵᱚᱱᱟ, ᱟᱯᱮ ᱠᱚ ᱛᱟᱞᱟᱨᱮ ᱠᱟᱛᱷᱟ ᱞᱤᱧ ᱫᱚᱦᱚᱭᱟ ᱠᱤ ᱪᱮᱫ ᱪᱮᱫ ᱡᱤᱱᱤᱥ ᱦᱩᱭᱩᱜ ᱫᱚᱨᱠᱟᱨ ᱢᱤᱫᱴᱤᱡ ᱱᱮᱛᱟ ᱨᱮ, ᱪᱮ ᱢᱤᱫᱴᱤᱡ ᱡᱟᱦᱟᱸ ᱨᱟᱡᱽᱱᱤᱛᱤᱠ ᱯᱨᱚᱛᱤᱱᱤᱫᱷᱤ ᱦᱩᱭᱩᱜᱼᱟᱭ ᱟᱵᱚᱣᱟᱜ ᱪᱷᱮᱛᱨᱚ ᱠᱷᱚᱱ, ᱟᱵᱚᱣᱟᱜ ᱡᱟᱭᱜᱟ ᱠᱷᱚᱱ, ᱟᱵᱚᱣᱟᱜ ᱵᱤᱫᱷᱟᱱ ᱥᱚᱵᱷᱟ ᱠᱷᱚᱱ, ᱪᱮ ᱟᱵᱚᱣᱟᱜ ᱯᱟᱨᱞᱤᱭᱟᱢᱮᱱᱴ ᱞᱟᱹᱜᱤᱫ ᱡᱟᱦᱟᱸᱭ ᱵᱚᱱ ᱵᱷᱮᱡᱟᱭᱟ, MLAs, MPs, ᱪᱮ ᱡᱤᱞᱟ ᱯᱚᱨᱤᱥᱚᱫ, ᱪᱮ ᱢᱩᱠᱷᱤᱭᱟ, ᱪᱮ ᱡᱟᱦᱟᱸ ᱜᱮ ᱱᱟᱦᱟᱜ ᱯᱨᱚᱛᱤᱱᱤᱫᱷᱤ, ᱱᱩᱠᱩ ᱨᱟᱡᱽᱱᱤᱛᱤᱠ ᱯᱨᱚᱛᱤᱱᱤᱫᱷᱤ ᱡᱟᱦᱟᱸᱭ ᱠᱚ ᱠᱟᱱᱟ ᱠᱚ, ᱱᱩᱠᱩ ᱪᱮᱫ ᱞᱮᱠᱟ ᱦᱩᱭᱩᱜ ᱫᱚᱨᱠᱟᱨᱚᱜ ᱠᱟᱱᱟ, ᱱᱚᱣᱟ ᱤᱫᱤ ᱠᱟᱛᱮᱫ ᱵᱚᱱ ᱜᱟᱞᱢᱟᱨᱟᱜᱼᱟ᱾ ᱠᱤᱪᱷᱩᱜᱟᱱ ᱯᱚᱭᱮᱱᱴ ᱢᱮᱱᱟᱜᱼᱟ, ᱯᱚᱭᱮᱱᱴ ᱦᱤᱥᱟᱹᱵ ᱛᱮᱵᱚᱱ ᱜᱟᱞᱢᱟᱨᱟᱜᱼᱟ᱾ ᱛᱚ ᱪᱚᱞᱚ, ᱯᱟᱦᱞᱟ ᱯᱚᱭᱮᱱᱴ ᱪᱮᱫ ᱦᱩᱭᱩᱜ ᱫᱚᱨᱠᱟᱨ? ᱱᱟᱯᱟᱭ ᱱᱤᱯᱷᱩᱴ ᱦᱚᱲᱢᱚ, ᱢᱟᱱᱮ ᱡᱟᱦᱟᱸᱭ ᱨᱟᱡᱽᱱᱤᱛᱤᱠ ᱯᱨᱚᱛᱤᱱᱤᱫᱷᱤ ᱵᱮᱱᱟᱜ ᱠᱟᱱᱟᱭ, ᱩᱱᱤᱭᱟᱜ ᱱᱟᱯᱟᱭ ᱱᱤᱯᱷᱩᱴ ᱦᱚᱲᱢᱚ ᱛᱟᱦᱮᱸ ᱟᱹᱰᱤ ᱡᱳᱨ, ᱢᱚᱛᱞᱚᱵ ᱥᱟᱨᱤᱨᱤᱠ ᱥᱣᱟᱥᱛᱷ ᱟᱹᱰᱤ ᱞᱟᱹᱠᱛᱤᱭᱟᱱ ᱠᱟᱱᱟ᱾ ᱪᱮᱫᱟᱜ ᱠᱤ ᱨᱟᱡᱽᱱᱤᱛᱤᱠ ᱠᱟᱹᱢᱤ ᱜᱮ ᱚᱱᱠᱟᱱᱟᱜ ᱠᱟᱱᱟ ᱠᱤ ᱥᱟᱨᱤᱨᱤᱠ ᱠᱟᱹᱢᱤ ᱟᱹᱰᱤ ᱰᱷᱮᱨ ᱢᱮᱱᱟᱜᱼᱟ᱾ ᱢᱤᱫ ᱡᱟᱭᱜᱟ ᱠᱷᱚᱱ ᱮᱴᱟᱜ ᱡᱟᱭᱜᱟ, ᱡᱟᱦᱟᱸ ᱪᱷᱮᱛᱨᱚᱯᱷᱚᱞ ᱠᱟᱱᱟ, ᱚᱱᱟ ᱪᱷᱮᱛᱨᱚᱯᱷᱚᱞ ᱨᱮ ᱟᱢᱟᱜ ᱯᱩᱨᱟᱹ ᱠᱟᱹᱢᱤ ᱦᱩᱭᱩᱜᱼᱟ, ᱚᱱᱟ ᱪᱷᱮᱛᱨᱚᱯᱷᱚᱞ ᱨᱮ ᱟᱢ ᱠᱟᱹᱢᱤ ᱦᱩᱭ ᱟᱢᱟ᱾ ᱚᱱᱟ ᱠᱷᱟᱹᱛᱤᱨ ᱛᱮ ᱟᱢᱟᱜ ᱥᱟᱨᱤᱨᱤᱠ ᱢᱚᱡᱽᱵᱩᱛᱤ ᱪᱮ ᱟᱢᱟᱜ ᱦᱚᱲᱢᱚ ᱠᱮᱴᱮᱡ ᱟᱹᱰᱤ ᱞᱟᱹᱠᱛᱤ ᱠᱟᱱᱟ᱾ ᱱᱤᱯᱷᱩᱴ ᱦᱚᱲᱢᱚ ᱛᱟᱦᱮᱸ ᱫᱚᱨᱠᱟᱨᱚᱜ ᱠᱟᱱᱟ, ᱛᱟᱠᱤ ᱦᱚᱲᱢᱚ ᱦᱤᱡᱩᱜ ᱥᱮᱱᱚᱜ ᱨᱮ ᱠᱚᱥᱴᱚ ᱟᱞᱚ ᱦᱩᱭᱩᱜ ᱢᱟ᱾ ᱵᱟᱠᱷᱟᱱ ᱥᱩᱜᱟᱨ, ᱯᱨᱮᱥᱟᱨ, ᱦᱟᱱᱟ ᱱᱚᱣᱟ ᱵᱤᱢᱟᱨᱤ ᱟᱡᱟᱨ ᱛᱟᱦᱮᱱᱟ ᱥᱮ, ᱮᱱᱠᱷᱟᱱ ᱪᱤᱠᱟᱹᱜᱼᱟ? ᱟᱢ ᱫᱚ ᱯᱨᱚᱛᱤᱱᱤᱫᱷᱤ ᱨᱩᱯ ᱛᱮ ᱥᱟᱹᱦᱤ ᱵᱟᱢ ᱠᱟᱹᱢᱤ ᱫᱟᱲᱮᱭᱟᱜᱼᱟ᱾ ᱪᱮᱫᱟᱜ ᱠᱤ ᱟᱢᱮᱢ ᱞᱟᱸᱜᱟᱜᱼᱟ, ᱱᱚᱰᱮ ᱠᱷᱚᱱ ᱦᱟᱸᱰᱮ 100 ᱠᱤᱞᱳᱢᱤᱴᱟᱨ, ᱦᱟᱸᱰᱮ 200 ᱠᱤᱞᱳᱢᱤᱴᱟᱨ, ᱦᱟᱸᱰᱮ 100 ᱠᱤᱞᱳᱢᱤᱴᱟᱨ, ᱦᱟᱱᱛᱮ ᱱᱟᱛᱮ ᱫᱟᱬᱟ ᱛᱮ ᱮᱢᱟᱱ ᱛᱮ, ᱮᱱᱠᱷᱟᱱᱮᱢ ᱞᱟᱸᱜᱟᱜᱼᱟ, ᱛᱟᱠᱤ ᱟᱢᱨᱮᱱ ᱦᱚᱲᱟᱜ ᱫᱩᱠ ᱫᱚᱨᱫ ᱵᱟᱢ ᱧᱮᱞ ᱫᱟᱲᱮᱭᱟᱜᱼᱟ᱾ ᱡᱚᱨᱩᱨᱟᱛ ᱯᱟᱲᱟᱜ ᱠᱷᱟᱱ ᱵᱩᱨᱩ ᱦᱚᱸ ᱨᱟᱠᱟᱵ ᱜᱮᱭᱟ᱾ ᱦᱚᱞᱟ ᱢᱟᱦᱫᱮᱨ ᱵᱚᱱ ᱧᱮᱞ ᱞᱮᱫᱟ, ᱟᱵᱚ ᱯᱚᱴᱠᱟ ᱵᱤᱫᱷᱟᱱ ᱥᱚᱵᱷᱟ ᱠᱷᱚᱱ ᱡᱟᱦᱟᱸᱭ ᱫᱟᱲᱮ ᱟᱠᱟᱱᱟ, ᱱᱟᱣᱟ ᱡᱩᱣᱟᱹᱱ ᱠᱚᱲᱟ ᱜᱤᱫᱽᱨᱟᱹ, ᱮᱠᱫᱚᱢ ᱵᱩᱨᱩ ᱨᱟᱠᱟᱵ ᱠᱟᱛᱮᱫ ᱚᱸᱰᱮ ᱪᱟᱞᱟᱣ ᱠᱟᱛᱮᱫ ᱮ ᱧᱮᱞᱮᱫ ᱠᱚᱣᱟ, ᱩᱱᱠᱩ ᱥᱟᱵᱟᱨ ᱯᱚᱨᱤᱵᱟᱨ ᱡᱟᱦᱟᱸᱭ ᱢᱮᱱᱟᱜ ᱠᱚᱣᱟ, ᱚᱱᱠᱟ ᱡᱚᱨᱩᱨᱟᱛ ᱯᱟᱲᱟᱜᱼᱟ᱾ ᱮᱱᱠᱷᱟᱱ ᱨᱟᱡᱽᱱᱤᱛᱤᱠ ᱯᱨᱚᱛᱤᱱᱤᱫᱷᱤᱛᱣᱚ ᱫᱚ ᱚᱱᱟ ᱠᱷᱟᱹᱛᱤᱨ ᱦᱟᱢᱮᱥᱟ ᱱᱤᱯᱷᱩᱴ ᱦᱚᱲᱢᱚᱣᱟᱱ ᱠᱚᱜᱮ ᱨᱟᱡᱽᱱᱤᱛᱤᱠ ᱯᱨᱚᱛᱤᱱᱤᱫᱷᱤ ᱨᱮ ᱪᱩᱱᱟᱹᱣ ᱠᱚᱢᱟ, ᱵᱟᱪᱷᱟᱣ ᱠᱚᱢᱟ᱾ ᱱᱚᱣᱟ ᱫᱚ ᱟᱵᱚᱣᱟᱜ ᱚᱫᱷᱤᱠᱟᱨ ᱠᱟᱱᱟ, ᱟᱵᱚᱣᱟᱜ ᱨᱟᱭᱤᱴᱥ ᱠᱟᱱᱟ ᱩᱱᱠᱩ ᱵᱟᱪᱷᱟᱣ ᱞᱟᱹᱜᱤᱫ ᱫᱚ᱾ ᱮᱱᱠᱷᱟᱱ ᱯᱟᱦᱞᱟ ᱯᱚᱭᱮᱱᱴ ᱡᱟᱦᱟᱸ ᱠᱟᱱᱟ, ᱱᱤᱯᱷᱩᱴ ᱦᱚᱲᱢᱚ ᱛᱟᱦᱮᱸ ᱫᱚᱨᱠᱟᱨ, ᱛᱟᱠᱤ ᱪᱩᱥᱛ ᱯᱷᱩᱥᱛ ᱛᱚᱱᱫᱩᱨᱩᱥᱛ ᱛᱟᱦᱮᱱ ᱠᱷᱟᱱ ᱩᱱᱤ ᱫᱚ ᱡᱚᱱ ᱥᱮᱵᱟ ᱞᱟᱹᱜᱤᱫ ᱡᱟᱦᱟᱸ ᱠᱟᱹᱢᱤ ᱜᱮ ᱦᱚᱲᱢᱚ ᱛᱮ ᱵᱟᱭ ᱛᱷᱟᱠᱟᱜᱼᱟ ᱟᱨ ᱩᱱᱠᱩ ᱫᱚ ᱦᱟᱢᱮᱥᱟ ᱠᱟᱹᱢᱤ ᱟᱠᱟᱭ ᱨᱮᱜᱮ ᱛᱟᱦᱮᱱᱟ᱾ ᱟᱨ ᱫᱚᱥᱟᱨ ᱨᱮᱫᱚ ᱦᱩᱭᱩᱜ ᱠᱟᱱᱟ ᱫᱷᱤ ᱨᱮᱱᱟᱝ ᱫᱟᱲᱮ, ᱩᱭᱦᱟᱹᱨ ᱨᱮᱱᱟᱝ ᱪᱷᱟᱢᱛᱟ, ᱡᱟᱦᱟᱸ ᱵᱚᱱ ᱢᱮᱛᱟᱜ ᱩᱛᱛᱚᱢ ᱵᱩᱫᱽᱫᱷᱤ, ᱢᱟᱱᱮ ᱵᱮᱥ ᱩᱭᱦᱟᱹᱨ, ᱵᱮᱥ ᱵᱩᱫᱽᱫᱷᱤ, ᱫᱤᱥᱟᱹ ᱦᱟᱹᱱᱤ, ᱤᱱᱴᱮᱞᱤᱡᱮᱱᱴ ᱡᱟᱦᱟᱸ ᱵᱚᱱ ᱢᱮᱛᱟ ᱠᱚ ᱠᱟᱱᱟ, ᱱᱚᱣᱟ ᱠᱣᱟᱞᱤᱴᱤ ᱦᱚᱸ ᱦᱩᱭᱩᱜ ᱫᱚᱨᱠᱟᱨ᱾ ᱩᱱᱤᱭᱟᱜ ᱨᱚᱲ, ᱩᱱᱤᱭᱟᱜ ᱞᱟᱸᱫᱟ, ᱚᱱᱟ ᱢᱟ ᱢᱟᱨᱟᱝ ᱠᱟᱛᱷᱟ ᱵᱟᱝ ᱠᱟᱱᱟ᱾ ᱢᱟᱨᱟᱝ ᱠᱟᱛᱷᱟ ᱠᱟᱱᱟ ᱠᱤ ᱩᱱᱤ ᱛᱤᱱᱟᱹᱜ ᱮ ᱩᱭᱦᱟᱹᱨ ᱫᱟᱲᱮᱭᱟᱜ ᱠᱟᱱᱟ, ᱩᱱᱤ ᱪᱮᱫ ᱮ ᱩᱭᱦᱟᱹᱨᱮᱜᱼᱟ, ᱪᱮᱫ ᱞᱟᱹᱜᱤᱫ ᱮ ᱩᱭᱦᱟᱹᱨᱮᱜᱼᱟ, ᱚᱠᱚᱭ ᱞᱟᱹᱜᱤᱫ ᱮ ᱩᱭᱦᱟᱹᱨᱮᱜᱼᱟ, ᱚᱱᱠᱟᱱ ᱠᱚᱜᱮ ᱯᱨᱚᱛᱤᱱᱤᱫᱷᱤ ᱨᱮᱫᱚ ᱟᱵᱚ ᱵᱷᱮᱡᱟ ᱫᱚᱨᱠᱟᱨ ᱠᱟᱱᱟ᱾ ᱪᱮᱫᱟᱜ ᱠᱤ ᱱᱚᱣᱟ ᱫᱚ ᱟᱵᱚᱣᱟᱜ ᱦᱟᱛ ᱨᱮ ᱢᱮᱱᱟᱜᱼᱟ, ᱟᱵᱚ ᱵᱷᱳᱴ ᱵᱚᱱ ᱮᱢᱮᱜᱼᱟ, ᱟᱵᱚᱨᱮᱱ ᱦᱚᱲ ᱵᱷᱳᱴ ᱠᱚ ᱮᱢᱮᱜᱼᱟ, ᱮᱱᱠᱷᱟᱱ ᱚᱱᱠᱟᱱ ᱯᱨᱚᱛᱤᱱᱤᱫᱷᱤ ᱪᱩᱱᱟᱹᱣ ᱠᱚᱢᱟ ᱡᱟᱦᱟᱸᱭ ᱯᱨᱚᱛᱤᱱᱤᱫᱷᱤ ᱨᱮ ᱱᱚᱣᱟ ᱠᱣᱟᱞᱤᱴᱤᱡᱽ ᱢᱮᱱᱟᱜᱼᱟ, ᱢᱟᱱᱮ ᱩᱱᱤ ᱵᱩᱡᱷᱟᱹᱣ ᱫᱟᱲᱮᱭᱟᱜ ᱢᱟᱭ, ᱩᱱᱤᱭᱟᱜ ᱫᱷᱤᱨ ᱨᱮᱱᱟᱝ ᱫᱟᱲᱮ ᱫᱮᱠᱷᱟᱣ ᱫᱟᱲᱮᱭᱟᱜ ᱢᱟᱭ᱾ ᱦᱚᱲᱢᱚ ᱫᱟᱲᱮ ᱢᱟ ᱠᱟᱛᱷᱟ ᱠᱟᱱ ᱜᱮᱭᱟ, ᱚᱱᱟ ᱥᱟᱶᱛᱮ ᱫᱷᱤᱨ ᱨᱮᱱᱟᱝ ᱫᱟᱲᱮ ᱟᱹᱰᱤ ᱞᱟᱹᱠᱛᱤᱭᱟ᱾ ᱪᱮᱫᱟᱜ ᱠᱤ ᱫᱷᱤᱨ ᱨᱮᱱᱟᱝ ᱫᱟᱲᱮ ᱵᱟᱝᱠᱷᱟᱱ ᱫᱚ ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱟᱹᱰᱤ ᱰᱷᱮᱨ ᱚᱱᱠᱟᱱᱟᱜ ᱵᱤᱭᱩᱨᱳᱠᱨᱮᱥᱤ ᱨᱮ ᱠᱟᱹᱢᱤ ᱛᱟᱦᱮᱱᱟ, ᱡᱩᱫᱤ ᱵᱩᱫᱽᱫᱷᱤ ᱵᱟᱭ ᱛᱟᱦᱮᱱᱟ ᱢᱟ, ᱮᱱᱠᱷᱟᱱ IAS, IPS ᱟᱢ ᱠᱚ ᱟᱹᱪᱩᱨ ᱢᱮᱭᱟ᱾ ᱡᱩᱫᱤ ᱟᱢ ᱠᱚ ᱟᱹᱪᱩᱨ ᱢᱮᱭᱟ, ᱮᱱᱠᱷᱟᱱ ᱚᱴᱳᱢᱮᱴᱤᱠᱞᱤ ᱠᱚ ᱩᱱᱠᱩ ᱠᱚ ᱟᱹᱪᱩᱨ ᱠᱟᱜ ᱢᱮᱭᱟ, ᱮᱱᱠᱷᱟᱱ ᱫᱚ ᱵᱟᱢ ᱠᱟᱹᱢᱤ ᱫᱟᱲᱮᱭᱟᱜᱼᱟ, ᱩᱱᱠᱩ ᱟᱢ ᱵᱚᱠᱟ ᱠᱚ ᱵᱮᱱᱟᱣ ᱢᱮᱭᱟ᱾ ᱮᱱᱠᱷᱟᱱ ᱚᱱᱟ ᱠᱷᱟᱹᱛᱤᱨ ᱫᱟᱲᱮ ᱠᱟᱱᱟ ᱫᱷᱤᱨ ᱨᱮᱱᱟᱝ ᱫᱟᱲᱮ, ᱩᱭᱦᱟᱹᱨ ᱨᱮᱱᱟᱝ ᱪᱷᱟᱢᱛᱟ᱾ ᱡᱩᱫᱤ ᱱᱚᱣᱟ ᱩᱭᱦᱟᱹᱨ ᱨᱮᱱᱟᱝ ᱪᱷᱟᱢᱛᱟ ᱩᱱᱤ ᱱᱮᱛᱟ ᱴᱷᱮᱱ ᱢᱮᱱᱟᱜᱼᱟ, ᱪᱮ ᱵᱟᱠᱷᱟᱱ ᱩᱱᱤ ᱞᱤᱰᱟᱨᱥ ᱴᱷᱮᱱ ᱢᱮᱱᱟᱜᱼᱟ, ᱮᱱᱠᱷᱟᱱ ᱚᱴᱳᱢᱮᱴᱤᱠᱞᱤ ᱩᱱᱤ ᱦᱚᱲ ᱚᱱᱟ ᱡᱤᱱᱤᱥᱮ ᱠᱟᱹᱢᱤ ᱫᱟᱲᱮᱭᱟᱜᱼᱟ, ᱯᱨᱚᱛᱤᱱᱤᱫᱷᱤ, ᱵᱮᱥ ᱯᱨᱚᱛᱤᱱᱤᱫᱷᱤ ᱵᱮᱱᱟᱣ ᱫᱟᱲᱮᱭᱟᱜᱼᱟᱭ᱾ ᱱᱚᱣᱟ ᱫᱚ ᱫᱚᱥᱟᱨ ᱯᱚᱭᱮᱱᱴ ᱠᱟᱱᱟ᱾ ᱟᱵᱚ ᱚᱱᱠᱟᱜᱮ ᱛᱮᱥᱟᱨ ᱯᱚᱭᱮᱱᱴ ᱪᱮᱫ ᱠᱟᱱᱟ, ᱚᱱᱟ ᱵᱚᱱ ᱵᱟᱰᱟᱭᱟ᱾ ᱛᱮᱥᱟᱨ ᱯᱚᱭᱮᱱᱴ ᱫᱚ ᱠᱟᱱᱟ ᱩᱛᱛᱚᱢ ᱵᱩᱫᱽᱫᱷᱤ᱾ ᱵᱩᱫᱽᱫᱷᱤ ᱢᱟ ᱮᱱᱟᱝ ᱵᱚᱱ ᱜᱟᱞᱢᱟᱨᱟᱣ ᱠᱮᱜᱼᱟ, ᱠᱷᱟᱱ ᱱᱚᱣᱟ ᱯᱚᱭᱮᱱᱴ ᱫᱚ ᱦᱩᱭᱩᱜ ᱠᱟᱱᱟ, ᱛᱮᱥᱟᱨ ᱯᱚᱭᱮᱱᱴ ᱫᱚ ᱦᱩᱭᱩᱜ ᱠᱟᱱᱟ ᱢᱟᱱᱥᱤᱠᱛᱟ᱾ ᱩᱱᱤ ᱦᱚᱲᱟᱜ ᱡᱟᱦᱟᱸ ᱢᱟᱱᱥᱤᱠᱛᱟ ᱠᱟᱱᱟ, ᱡᱟᱦᱟᱸ ᱥᱳᱪ ᱠᱟᱱᱟ, ᱢᱮᱱᱴᱟᱞᱤ ᱡᱟᱦᱟᱸ ᱵᱚᱱ ᱢᱮᱛᱟᱜᱟᱜᱼᱟ, ᱩᱱᱤ ᱫᱚ ᱯᱟᱜᱚᱞ ᱛᱚ ᱵᱟᱭ ᱯᱟᱜᱚᱞᱟ, ᱯᱟᱪᱷᱮ ᱩᱱᱤ ᱢᱮᱱᱴᱟᱞᱤ ᱰᱤᱥᱵᱟᱭᱞᱮᱱᱥ ᱜᱮᱭᱟᱭ᱾ ᱮᱱᱠᱷᱟᱱ ᱚᱱᱠᱟᱱ ᱦᱚᱲ ᱵᱟᱝ ᱫᱚᱨᱠᱟᱨᱚᱜ ᱠᱟᱱᱟ᱾ ᱡᱟᱦᱟᱸᱭᱟᱜ ᱵᱩᱫᱽᱫᱷᱤ ᱥᱟᱹᱦᱤ ᱢᱮᱱᱟᱜᱼᱟ, ᱫᱤᱥᱟᱹ ᱢᱮᱱᱟᱜᱼᱟ, ᱩᱭᱦᱟᱹᱨ ᱢᱮᱱᱟᱜᱼᱟ, ᱚᱱᱠᱟᱱ ᱦᱚᱲ ᱠᱚᱜᱮ ᱱᱚᱣᱟ ᱨᱮ ᱵᱟᱪᱷᱟᱣ ᱚᱰᱚᱠ ᱠᱚᱢᱟ᱾ ᱡᱩᱫᱤ ᱱᱚᱝᱠᱟᱱ ᱦᱚᱲ ᱵᱚᱱ ᱵᱟᱪᱷᱟᱣ ᱚᱰᱚᱠ ᱠᱚᱣᱟ, ᱮᱱᱠᱷᱟᱱ ᱫᱚ ᱩᱱᱠᱩ ᱫᱚ ᱡᱮᱛᱮ ᱥᱮᱫᱟᱜ ᱠᱚ ᱩᱭᱦᱟᱹᱨᱟ, ᱡᱮᱛᱮ ᱥᱮᱫᱟᱜ ᱠᱚ ᱫᱤᱥᱟᱹᱭᱟ, ᱚᱠᱚᱭᱟᱜ ᱦᱚᱸ ᱦᱟᱹᱱ ᱵᱟᱝ ᱦᱩᱭᱩᱜᱼᱟ, ᱚᱠᱚᱭᱟᱜ ᱦᱚᱸ ᱞᱚᱠᱥᱟᱱ ᱵᱟᱠᱚ ᱱᱚᱠᱥᱟᱱᱟ᱾ ᱚᱱᱠᱟᱱ ᱠᱚ ᱟᱵᱚ ᱪᱩᱱᱟᱹᱣ ᱫᱚᱨᱠᱟᱨᱚᱜ ᱠᱟᱱᱟ᱾ ᱱᱚᱣᱟ ᱫᱚ ᱡᱚᱱᱯᱨᱚᱛᱤᱱᱤᱫᱷᱤ ᱟᱵᱚ ᱚᱱᱠᱟᱱ ᱠᱚ ᱯᱟᱸᱡᱟ ᱧᱟᱢ ᱫᱚᱨᱠᱟᱨᱚᱜ ᱠᱟᱱᱟ᱾ 4 ᱱᱚᱢᱵᱚᱨ ᱨᱮᱫᱚ ᱦᱩᱭᱩᱜ ᱠᱟᱱᱟ ᱩᱛᱛᱚᱢ ᱥᱟᱢᱟᱡᱤᱠ ᱵᱷᱟᱵᱽᱱᱟ, ᱢᱟᱱᱮ ᱥᱚᱢᱟᱡᱽ ᱯᱨᱚᱛᱤ ᱩᱱᱤᱭᱟᱜ ᱩᱭᱦᱟᱹᱨ ᱟᱹᱰᱤ ᱵᱮᱥ ᱦᱩᱭᱩᱜ ᱫᱚᱨᱠᱟᱨᱚᱜ ᱠᱟᱱᱟ, ᱡᱟᱦᱟᱸ ᱵᱷᱟᱵᱽᱱᱟ, ᱡᱟᱦᱟᱸ ᱡᱩᱲᱟᱹᱣ ᱟᱹᱰᱤ ᱵᱮᱥ ᱦᱩᱭᱩᱜ ᱫᱚᱨᱠᱟᱨᱚᱜ ᱠᱟᱱᱟ᱾ ᱚᱱᱠᱟ ᱫᱚ ᱵᱟᱝ ᱠᱟᱱᱟ ᱠᱤ ᱡᱟᱦᱟᱸᱭ ᱡᱚᱱᱯᱨᱚᱛᱤᱱᱤᱫᱷᱤ ᱠᱟᱱᱟᱭ ᱠᱷᱟᱹᱞᱤ ᱢᱤᱫᱴᱤᱡ ᱥᱚᱢᱟᱡᱽ, ᱟᱡ ᱡᱟᱦᱟᱸ ᱥᱚᱢᱟᱡᱽ ᱨᱤᱱᱤᱡ ᱠᱟᱱᱟᱭ ᱚᱱᱟ ᱞᱟᱹᱜᱤᱫ ᱜᱮ, ᱵᱟᱝ᱾ ᱚᱱᱟ ᱵᱷᱩᱵᱷᱟᱜᱽ ᱨᱮ ᱪᱮ ᱚᱱᱟ ᱮᱨᱤᱭᱟᱡᱽ ᱨᱮ ᱡᱟᱦᱟᱸ ᱛᱤᱱᱟᱹᱝ ᱜᱮ ᱥᱚᱢᱟᱡᱽ ᱢᱮᱱᱟᱜᱼᱟ, ᱩᱱᱠᱩ ᱥᱚᱢᱟᱡᱽ ᱨᱤᱱ ᱦᱚᱲ ᱠᱚ ᱥᱟᱶ ᱩᱱᱤᱭᱟᱜ ᱵᱮᱥ ᱩᱭᱦᱟᱹᱨ ᱛᱟᱦᱮᱱ ᱢᱟ, ᱵᱮᱥ ᱵᱩᱡᱷᱟᱹᱣᱮ ᱫᱟᱲᱮᱭᱟᱠᱚ ᱢᱟ, ᱩᱱᱠᱩ ᱵᱷᱟᱣᱱᱟᱛᱢᱚᱠ ᱩᱱᱠᱩᱣᱟᱜ ᱥᱚᱢᱟᱡᱽ ᱥᱟᱶ ᱡᱩᱲᱟᱹᱣᱮ ᱛᱟᱦᱮᱱ ᱢᱟ᱾ ᱛᱚᱵᱮ ᱮᱱᱟᱝ ᱜᱮ ᱢᱤᱫᱴᱤᱡ ᱡᱚᱱᱯᱨᱚᱛᱤᱱᱤᱫᱷᱤ ᱡᱟᱦᱟᱸ ᱵᱚᱱ ᱢᱮᱛᱟᱭ ᱠᱟᱱᱟ, ᱮᱠ ᱥᱚᱯᱷᱚᱞ ᱡᱚᱱᱯᱨᱚᱛᱤᱱᱤᱫᱷᱤ ᱦᱩᱭ ᱫᱟᱲᱮᱭᱟᱜᱼᱟᱭ ᱟᱨ ᱵᱮᱥ ᱡᱚᱱᱯᱨᱚᱛᱤᱱᱤᱫᱷᱤ ᱦᱩᱭ ᱫᱟᱲᱮᱭᱟᱜᱼᱟᱭ᱾ ᱟᱨ ᱱᱚᱝᱠᱟᱱ ᱠᱚ ᱡᱚᱱᱯᱨᱚᱛᱤᱱᱤᱫᱷᱤ ᱜᱮ ᱟᱵᱚ ᱪᱩᱱᱟᱹᱣ ᱫᱚᱨᱠᱟᱨ ᱠᱟᱱᱟ, ᱡᱟᱦᱟᱸ ᱠᱤ ᱢᱟᱱᱥᱤᱠᱛᱟ, ᱪᱟᱦᱮ ᱥᱟᱨᱤᱨᱤᱠ ᱚᱨ ᱡᱟᱦᱟᱸ ᱵᱷᱟᱣᱱᱟᱛᱢᱚᱠ ᱦᱚᱲ ᱥᱟᱶ ᱥᱟᱢᱟᱡᱤᱠ ᱡᱩᱲᱟᱣ ᱢᱮᱱᱟᱜᱼᱟ, ᱱᱩᱠᱩ ᱥᱟᱶ ᱛᱟᱦᱮᱸ ᱫᱚᱨᱠᱟᱨᱚᱜ ᱠᱟᱱᱟ, ᱮᱴᱮᱪᱢᱮᱱᱴ ᱛᱟᱦᱮᱸ ᱫᱚᱨᱠᱟᱨᱚᱜ ᱠᱟᱱᱟ᱾ ᱱᱚᱣᱟ ᱡᱩᱫᱤ ᱦᱩᱭᱩᱜᱼᱟ ᱥᱮ, ᱮᱱᱠᱷᱟᱱ ᱵᱮᱥ ᱯᱨᱚᱛᱤᱱᱤᱫᱷᱤ ᱠᱚ ᱪᱩᱱᱚᱜᱼᱟ᱾ 5 ᱱᱚᱢᱵᱚᱨ ᱨᱮ ᱢᱮᱱᱟᱜᱼᱟ ᱵᱷᱟᱥᱟ, ᱠᱳᱥᱚᱞ ᱟᱨ ᱵᱮᱵᱷᱟᱨᱤᱠ ᱵᱤᱪᱟᱨ ᱫᱷᱟᱨᱟ᱾ ᱢᱟᱱᱮ ᱩᱱᱤᱭᱟᱜ ᱨᱚᱲ, ᱩᱱᱤᱭᱟᱜ ᱡᱟᱦᱟᱸ ᱦᱚᱲ ᱛᱟᱞᱟᱨᱮ ᱵᱮᱵᱷᱟᱨ, ᱟᱨ ᱢᱤᱫᱴᱤᱡ ᱨᱚᱲ ᱨᱮᱱᱟᱝ ᱡᱟᱦᱟᱸ ᱥᱚᱢᱵᱟᱫ ᱨᱮᱱᱟᱝ ᱪᱷᱟᱢᱛᱟ ᱦᱩᱭᱩᱜ ᱫᱚᱨᱠᱟᱨᱚᱜ ᱠᱟᱱᱟ᱾ ᱱᱚᱣᱟ ᱟᱹᱰᱤ ᱡᱟᱹᱨᱩᱨᱤ ᱜᱮᱭᱟ, ᱪᱮᱫᱟᱜ ᱠᱤ ᱢᱤᱫᱴᱤᱡ ᱱᱮᱛᱟ ᱪᱮ ᱢᱤᱫᱴᱤᱡ ᱯᱨᱚᱛᱤᱱᱤᱫᱷᱤ ᱫᱚ ᱨᱚᱲ ᱟᱹᱰᱤ ᱡᱟᱹᱨᱩᱨᱤ ᱜᱮᱭᱟ᱾ ᱪᱮᱫ ᱫᱚ ᱵᱮᱥ ᱠᱟᱱᱟ, ᱪᱮᱫ ᱫᱚ ᱵᱟᱹᱲᱤᱡ ᱠᱟᱱᱟ, ᱚᱠᱟᱨᱮ ᱵᱮᱥᱟᱜ ᱤᱧ ᱨᱚᱲᱟ, ᱚᱠᱟᱨᱮ ᱵᱟᱹᱲᱤᱡᱟᱜ ᱤᱧ ᱨᱚᱲᱟ, ᱱᱚᱣᱟ ᱟᱹᱰᱤ ᱡᱟᱹᱨᱩᱨᱤ ᱜᱮᱭᱟ᱾ ᱚᱱᱟ ᱠᱷᱟᱹᱛᱤᱨ ᱛᱮ ᱱᱚᱣᱟ ᱵᱟᱲᱟᱭ ᱫᱚᱨᱠᱟᱨ ᱠᱟᱱᱟ, ᱚᱱᱠᱟᱱ ᱯᱨᱚᱛᱤᱱᱤᱫᱷᱤ ᱜᱮ ᱪᱩᱱᱟᱹᱣ ᱫᱚᱨᱠᱟᱨ ᱠᱟᱱᱟ ᱡᱟᱦᱟᱸᱭᱟᱜ ᱵᱷᱟᱥᱟ ᱵᱮᱥ ᱛᱟᱦᱮᱱᱟ, ᱡᱟᱦᱟᱸᱭᱟᱜ ᱜᱟᱞᱢᱟᱨᱟᱜ ᱨᱮᱱᱟᱜ ᱵᱮᱥ ᱛᱟᱹᱨᱤᱠᱟ ᱢᱮᱱᱟᱜᱼᱟ, ᱡᱟᱦᱟᱸᱭᱟᱜ ᱵᱮᱵᱷᱟᱨ ᱵᱮᱥ ᱢᱮᱱᱟᱜᱼᱟ᱾ ᱱᱚᱝᱠᱟᱱ ᱠᱚᱜᱮ ᱟᱵᱚ ᱪᱩᱱᱟᱹᱣ ᱫᱚᱨᱠᱟᱨᱚᱜ ᱠᱟᱱᱟ, ᱛᱟᱠᱤ ᱩᱱᱤ ᱥᱟᱶ ᱡᱟᱦᱟᱸ ᱨᱮᱜᱮᱢ ᱨᱚᱯᱚᱲ, ᱡᱟᱦᱟᱸ ᱨᱮᱜᱮᱢ ᱧᱮᱯᱮᱞ, ᱡᱟᱦᱟᱸ ᱨᱮᱜᱮᱢ ᱜᱟᱞᱢᱟᱨᱟᱣ, ᱟᱹᱰᱤ ᱵᱮᱥ ᱛᱮ ᱜᱟᱞᱢᱟᱨᱟᱜ ᱢᱟᱭ, ᱟᱹᱰᱤ ᱵᱮᱥ ᱦᱚᱲ ᱥᱟᱶ ᱢᱟᱱᱮ ᱡᱳᱜᱟᱡᱳᱜᱽ ᱨᱮ ᱛᱟᱦᱮᱱ ᱢᱟᱭ᱾ ᱪᱮᱫᱟᱜ ᱠᱤ ᱡᱚᱱᱯᱨᱚᱛᱤᱱᱤᱫᱷᱤ ᱠᱟᱱᱟᱭ ᱛᱚ᱾ ᱡᱚᱱᱯᱨᱚᱛᱤᱱᱤᱫᱷᱤ ᱫᱚ ᱱᱚᱣᱟ ᱜᱩᱱ ᱦᱩᱭᱩᱜ ᱫᱚᱨᱠᱟᱨ᱾ ᱱᱚᱣᱟ ᱜᱩᱱ ᱠᱚ ᱡᱩᱫᱤ ᱵᱮᱥ ᱛᱮ ᱦᱩᱭᱩᱜᱼᱟ, ᱮᱱᱠᱷᱟᱱ ᱡᱟᱦᱟᱸ ᱜᱮ ᱠᱟᱹᱢᱤ ᱠᱚ ᱦᱩᱭᱩᱜ ᱠᱟᱱᱟ ᱪᱷᱮᱛᱨᱚ ᱨᱮᱱᱟᱜ, ᱟᱹᱰᱤ ᱱᱟᱯᱟᱭ ᱛᱮ ᱦᱩᱭᱩᱜᱼᱟ᱾ ᱡᱟᱦᱟᱸ ᱥᱚᱢᱟᱡᱽ ᱨᱮᱱᱟᱜ ᱜᱮ, ᱡᱟᱦᱟᱸ ᱥᱟᱶᱛᱟ ᱨᱮᱱᱟᱜ ᱜᱮ ᱟᱹᱰᱤ ᱱᱟᱯᱟᱭ ᱛᱮ ᱦᱩᱭᱩᱜᱼᱟ᱾ ᱱᱚᱣᱟ ᱠᱣᱟᱞᱤᱴᱤᱥ ᱠᱚ ᱦᱩᱭᱩᱜ ᱫᱚᱨᱠᱟᱨ᱾ ᱟᱛᱢᱚᱵᱤᱥᱣᱟᱥ, ᱥᱮᱞᱯᱷ ᱠᱚᱱᱯᱷᱤᱰᱮᱱᱥ, ᱢᱟᱱᱮ ᱱᱤᱡᱮᱨ ᱨᱮ ᱩᱱᱤᱭᱟᱜ ᱩᱱᱟᱹᱜ ᱯᱟᱹᱛᱭᱟᱹᱣ ᱛᱟᱦᱮᱱ ᱢᱟ, ᱡᱟᱦᱟᱸ 6 ᱱᱚᱢᱵᱚᱨ ᱯᱚᱭᱮᱱᱴ ᱠᱟᱱᱟ, ᱟᱛᱢᱚᱵᱤᱥᱣᱟᱥ, ᱥᱮᱞᱯᱷ ᱠᱚᱱᱯᱷᱤᱰᱮᱱᱥ, ᱱᱤᱡᱮᱨ ᱨᱮ ᱩᱱᱟᱹᱜ ᱯᱟᱹᱛᱭᱟᱹᱣ ᱛᱟᱦᱮᱱ ᱢᱟ ᱠᱤ ᱩᱱᱤ ᱡᱟᱦᱟᱸ ᱟᱡ ᱠᱟᱹᱢᱤ ᱡᱩᱫᱤ ᱩᱭᱦᱟᱹᱨ ᱟᱠᱟᱫᱼᱟᱭ, ᱵᱟᱭ ᱜᱟᱱᱚᱜ ᱠᱟᱱ ᱨᱮᱦᱚᱸ ᱚᱱᱟ ᱜᱟᱱ ᱚᱪᱚ ᱨᱮᱱᱟᱝ ᱮ ᱪᱮᱥᱴᱟᱭ ᱢᱟ᱾ ᱚᱱᱟ ᱜᱟᱱ ᱚᱪᱚ ᱨᱮᱱᱟᱜ ᱮ ᱪᱮᱥᱴᱟᱭ ᱢᱟ᱾ ᱩᱱᱟᱹᱜ ᱵᱤᱥᱣᱟᱥ ᱛᱟᱦᱮᱱ ᱢᱟ, ᱩᱱᱟᱹᱜ ᱢᱚᱱᱳᱵᱚᱞ ᱛᱟᱭ ᱠᱮᱴᱮᱡ ᱛᱟᱦᱮᱱ ᱢᱟ᱾ ᱚᱱᱠᱟᱱ ᱠᱚᱜᱮ ᱡᱚᱱᱯᱨᱚᱛᱤᱱᱤᱫᱷᱤ ᱫᱚ ᱦᱩᱭᱩᱜ ᱫᱚᱨᱠᱟᱨᱚᱜ ᱠᱟᱱᱟ᱾ ᱮᱱᱠᱷᱟᱱ ᱪᱤᱠᱟᱹᱜᱼᱟ ᱥᱮ, ᱱᱚᱣᱟᱛᱮ ᱟᱵᱚ ᱯᱷᱤᱭᱩᱪᱟᱨ ᱨᱮ ᱪᱮ ᱟᱵᱚᱣᱟᱜ ᱡᱟᱦᱟᱸ ᱟᱜᱟᱢ ᱨᱮ ᱟᱵᱚ ᱞᱟᱹᱜᱤᱫ ᱵᱮᱥ ᱠᱟᱹᱢᱤ ᱦᱩᱭᱩᱜᱼᱟ᱾ ᱴᱷᱤᱠᱟ, ᱱᱚᱣᱟ ᱩᱱᱤ ᱠᱣᱟᱞᱤᱴᱤ ᱦᱩᱭᱩᱜ ᱫᱚᱨᱠᱟᱨ᱾ ᱟᱛᱢᱚᱵᱤᱥᱣᱟᱥ, ᱢᱟᱱᱮ ᱱᱤᱡᱮᱨ ᱨᱮ ᱡᱟᱦᱟᱸᱭ ᱦᱚᱲ ᱯᱟᱹᱛᱭᱟᱹᱣ ᱵᱟᱭ ᱫᱚᱦᱚᱭᱟ, ᱩᱱᱤ ᱮᱴᱟᱜ ᱦᱚᱲᱟᱜ ᱪᱮᱫ ᱮ ᱤᱭᱟᱹ ᱫᱟᱲᱮᱭᱟᱜᱼᱟ? ᱮᱱᱠᱷᱟᱱ ᱠᱚᱢ ᱥᱮ ᱠᱚᱢ ᱱᱤᱡᱮᱨ ᱨᱮ ᱩᱱᱟᱹᱜ ᱯᱟᱹᱛᱭᱟᱹᱣ ᱮ ᱫᱚᱦᱚᱭ ᱢᱟ, ᱛᱟᱠᱤ ᱟᱨᱚ ᱦᱚᱲᱟᱜ ᱦᱚᱸ ᱵᱷᱟᱹᱞᱟᱹᱭ ᱦᱩᱭᱩᱜᱼᱟ᱾ 7 ᱱᱚᱢᱵᱚᱨ ᱯᱚᱭᱮᱱᱴ ᱨᱮ ᱟᱥᱟᱵᱟᱫᱤ, ᱢᱟᱱᱮ ᱦᱚᱲᱟᱜ, ᱪᱟᱦᱮ ᱟᱡ ᱦᱚᱸ ᱟᱥᱟᱵᱟᱫᱤ ᱛᱟᱦᱮᱱ ᱢᱟ, ᱪᱮ ᱦᱚᱲᱟᱜ ᱟᱥᱟ ᱦᱚᱸ ᱯᱩᱨᱟᱹᱣ ᱨᱮᱱᱟᱜ ᱪᱷᱟᱢᱛᱟ ᱫᱚᱦᱚᱭ ᱢᱟ᱾ ᱚᱱᱠᱟᱱ ᱜᱩᱰ ᱠᱣᱟᱞᱤᱴᱤᱡᱽ ᱩᱱᱤ ᱨᱮ ᱛᱟᱦᱮᱸ ᱫᱚᱨᱠᱟᱨ ᱠᱟᱱᱟ, ᱡᱟᱦᱟᱸᱭ ᱦᱚᱲᱟᱜ ᱟᱥᱟ ᱯᱩᱨᱩᱱ ᱞᱟᱹᱜᱤᱫ ᱦᱚᱸ, ᱪᱮᱫᱟᱜ ᱠᱤ ᱟᱵᱚ ᱟᱹᱰᱤ ᱰᱷᱮᱨ ᱵᱚᱱ ᱟᱥᱟᱭᱟ, ᱡᱟᱦᱟᱸᱭ ᱜᱮ ᱟᱵᱚ ᱡᱚᱱᱯᱨᱚᱛᱤᱱᱤᱫᱷᱤ ᱠᱚ ᱦᱩᱭᱩᱜᱼᱟ, ᱱᱩᱠᱩ ᱪᱮᱛᱟᱱ ᱨᱮ ᱟᱵᱚ ᱟᱹᱰᱤ ᱰᱷᱮᱨ ᱵᱚᱱ ᱟᱥᱟᱭᱟ, ᱟᱹᱰᱤ ᱰᱷᱮᱨ ᱟᱵᱚ ᱵᱚᱱ ᱫᱚᱦᱚᱭᱟᱵᱚᱱ ᱠᱟᱛᱷᱟ, ᱛᱟᱠᱤ ᱟᱵᱚ ᱩᱱᱠᱩ ᱴᱷᱮᱱ ᱵᱚᱱ ᱪᱮᱫᱚᱜ ᱢᱟ, ᱩᱱᱠᱩ ᱴᱷᱮᱱ ᱠᱷᱚᱱ ᱵᱚᱱ ᱵᱟᱰᱟᱭ ᱢᱟ, ᱩᱱᱠᱩ ᱴᱷᱮᱱ ᱠᱷᱚᱱ ᱡᱟᱦᱟᱱᱟᱜ ᱵᱟᱝ ᱡᱟᱦᱟᱱᱟᱜ ᱵᱚᱱ ᱧᱟᱢ ᱢᱟ, ᱚᱱᱟ ᱟᱵᱚᱣᱟᱜ ᱟᱥᱟ ᱛᱟᱦᱮᱱᱟ᱾ ᱠᱟᱨᱚᱱ ᱩᱱᱤ ᱮᱴᱟᱜ ᱠᱷᱚᱱ ᱟᱡ ᱦᱚᱸ ᱟᱥᱟ ᱛᱟᱦᱮᱱ ᱢᱟ, ᱤᱧ ᱦᱚᱸ ᱤᱧ ᱟᱹᱜᱩᱭᱟ ᱟᱨ ᱤᱧᱤᱧ ᱮᱢᱟ ᱠᱚᱣᱟ᱾ ᱚᱱᱟ ᱠᱣᱟᱞᱤᱴᱤᱡᱽ ᱩᱱᱤ ᱨᱮ ᱛᱟᱦᱮᱸ ᱫᱚᱨᱠᱟᱨᱚᱜ ᱠᱟᱱᱟ᱾ ᱡᱩᱫᱤ ᱱᱚᱣᱟ ᱠᱣᱟᱞᱤᱴᱤᱡᱽ ᱩᱱᱤ ᱨᱮ ᱛᱟᱦᱮᱱᱟ, ᱚᱴᱳᱢᱮᱴᱤᱠᱞᱤ ᱟᱵᱚᱨᱮᱱ ᱦᱚᱲ ᱵᱟᱭ ᱦᱤᱨᱤᱡ ᱯᱟᱹᱥᱤᱨ ᱠᱚᱣᱟ᱾ ᱥᱮ ᱡᱟᱦᱟᱸᱭ ᱡᱚᱱᱯᱨᱚᱛᱤᱱᱤᱫᱷᱤ ᱠᱟᱱᱟᱭ, ᱩᱱᱤ ᱵᱮᱥ ᱡᱚᱱᱯᱨᱚᱛᱤᱱᱤᱫᱷᱤ ᱵᱮᱱᱟᱣ ᱠᱟᱛᱮᱫ ᱞᱟᱦᱟ ᱥᱮᱫ ᱟᱨᱦᱚᱸᱭ ᱪᱟᱞᱟᱜᱼᱟ᱾ ᱱᱚᱣᱟ ᱠᱣᱟᱞᱤᱴᱤᱡᱽ ᱠᱚ ᱩᱱᱤ ᱨᱮ ᱦᱩᱭᱩᱜ ᱫᱚᱨᱠᱟᱨ, ᱱᱚᱣᱟ ᱜᱩᱱ ᱠᱚ ᱩᱱᱤ ᱨᱮ ᱦᱩᱭᱩᱜ ᱫᱚᱨᱠᱟᱨ᱾ ᱟᱴᱷᱣᱟ ᱱᱚᱢᱵᱚᱨ ᱨᱮ ᱯᱚᱭᱮᱱᱴ ᱫᱚ ᱦᱩᱭᱩᱜ ᱠᱟᱱᱟ ᱯᱟᱦᱟᱞ, ᱤᱱᱤᱥᱤᱭᱮᱴᱤᱵᱷ, ᱢᱤᱫᱴᱤᱡ ᱛᱟᱲᱟᱢ, ᱱᱟᱣᱟ ᱡᱤᱱᱤᱥ ᱜᱮ, ᱡᱟᱦᱟᱱᱟᱜ ᱡᱤᱱᱤᱥ ᱮᱠ ᱱᱟᱣᱟ ᱤᱱᱳᱵᱷᱮᱴᱤᱵᱷ ᱛᱟᱹᱨᱤᱠᱟ ᱛᱮ ᱩᱱᱤ ᱛᱟᱲᱟᱢ ᱨᱮᱱᱟᱜ ᱮ ᱪᱮᱥᱴᱟᱭ ᱢᱟ, ᱢᱟᱱᱮ ᱡᱟᱦᱟᱸ ᱯᱟᱞᱮᱫ ᱮᱴᱟᱜ ᱦᱚᱲ ᱵᱟᱠᱚ ᱫᱟᱲᱮᱭᱟᱜᱼᱟ, ᱚᱱᱠᱟᱱᱟᱜ ᱯᱟᱦᱟᱞ ᱩᱱᱤ ᱫᱟᱲᱮᱭᱟᱜ ᱢᱟᱭ, ᱚᱱᱠᱟ ᱩᱭᱦᱟᱹᱨ ᱫᱟᱲᱮᱭᱟᱜ ᱢᱟ, ᱚᱱᱠᱟ ᱵᱳᱫᱷᱤᱠ ᱪᱷᱚᱢᱛᱟ, ᱚᱱᱠᱟ ᱜᱮ ᱢᱟᱱᱥᱤᱠᱛᱟ ᱛᱟᱭ ᱦᱤᱡᱩᱜ ᱢᱟ, ᱢᱟᱱᱮ ᱩᱱᱤ ᱮᱠ ᱱᱟᱭᱟ ᱡᱤᱱᱤᱥ ᱮ ᱯᱟᱦᱟᱞ ᱢᱟ, ᱡᱟᱦᱟᱸ ᱟᱡᱟᱜ ᱛᱷᱨᱩ ᱛᱮ, ᱪᱮ ᱟᱡ ᱚᱱᱟ ᱟᱡ ᱨᱤᱱ ᱦᱚᱲ ᱠᱚ ᱛᱷᱨᱩ ᱛᱮ, ᱪᱮ ᱟᱡᱟᱜ ᱵᱷᱳᱜᱳᱞᱤᱠ ᱵᱷᱟᱜᱽ ᱞᱟᱹᱜᱤᱫ ᱵᱮᱥ ᱦᱩᱭᱩᱜ ᱢᱟ, ᱚᱱᱠᱟᱱ ᱤᱱᱤᱥᱤᱭᱮᱴᱤᱵᱷ ᱮ ᱦᱟᱛᱟᱣ ᱢᱟ, ᱚᱱᱟ ᱯᱟᱦᱟᱞ ᱦᱟᱛᱟᱣ ᱢᱟᱭ᱾ ᱱᱚᱣᱟ ᱱᱮᱛᱟ ᱨᱮ ᱜᱩᱰ ᱠᱣᱟᱞᱤᱴᱤᱡᱽ ᱦᱩᱭᱩᱜ ᱫᱚᱨᱠᱟᱨᱚᱜ ᱠᱟᱱᱟ᱾ ᱱᱚᱣᱟ ᱱᱮᱛᱟ ᱨᱮ ᱩᱭᱦᱟᱹᱨ ᱪᱷᱚᱢᱛᱟ ᱦᱩᱭᱩᱜ ᱫᱚᱨᱠᱟᱨ ᱠᱤ ᱤᱧ ᱟᱹᱰᱤ ᱱᱟᱣᱟ ᱡᱤᱱᱤᱥᱤᱧ ᱠᱚᱨᱟᱣᱟ ᱟᱨ ᱵᱮᱥ ᱞᱟᱹᱜᱤᱫ ᱮ ᱠᱚᱨᱟᱣ ᱢᱟ, ᱩᱭᱦᱟᱹᱨ ᱠᱟᱛᱮ, ᱪᱤᱱᱛᱟᱹ ᱠᱟᱛᱮ ᱱᱚᱣᱟ ᱯᱟᱦᱟᱞ ᱩᱱᱤ ᱥᱴᱮᱯ ᱮ ᱦᱟᱛᱟᱣ ᱢᱟ᱾ ᱡᱩᱫᱤ ᱚᱱᱟ ᱯᱟᱦᱞᱟ ᱥᱴᱮᱯ ᱮ ᱦᱟᱛᱟᱣᱟ, ᱢᱤᱫ ᱵᱟᱠᱚ ᱢᱮᱱᱟ, ᱟᱵᱚ ᱫᱚ ᱥᱮ ᱱᱤᱛᱚᱜ ᱦᱚᱸ ᱰᱟᱝᱨᱤ ᱢᱮᱨᱚᱢ ᱞᱮᱠᱟᱜᱮ ᱚᱱᱟ ᱵᱚᱱ, ᱦᱚᱲ ᱯᱟᱸᱡᱟ ᱦᱚᱲ ᱠᱟᱱᱟ ᱵᱚᱱ᱾ ᱢᱟᱱᱮ ᱦᱚᱲ ᱯᱟᱸᱡᱟ ᱦᱚᱲ ᱢᱚᱛᱞᱚᱵ ᱤᱧ ᱵᱮᱥ ᱦᱚᱨ ᱛᱤᱧ ᱪᱟᱞᱟᱜ ᱠᱟᱱᱟ, ᱮᱱᱠᱷᱟᱱ ᱟᱨᱚ ᱢᱤᱫ ᱦᱚᱲ ᱠᱚ ᱯᱟᱸᱡᱟ ᱠᱤᱫᱤᱧᱟ, ᱚᱱᱠᱟᱜᱮ ᱢᱤᱫ ᱦᱚᱲ ᱵᱟᱹᱲᱤᱡ ᱦᱚᱨ ᱛᱮ ᱪᱟᱞᱟᱜ ᱠᱷᱟᱱ ᱵᱟᱹᱲᱤᱡ ᱦᱚᱨ ᱛᱮᱠᱚ ᱪᱟᱞᱟᱜᱼᱟ᱾ ᱢᱟᱱᱮ ᱟᱵᱚ ᱫᱚ ᱱᱤᱛᱚᱜ ᱦᱚᱸ ᱢᱟᱱᱣᱟ ᱠᱚ ᱫᱚ ᱯᱟᱸᱡᱟ ᱨᱮᱜᱮ ᱢᱮᱱᱟᱜ ᱵᱚᱱᱟ᱾ ᱡᱟᱦᱟᱸ ᱞᱮᱠᱟ ᱥᱮᱫᱟᱭ ᱯᱤᱞᱪᱩ ᱚᱭᱚᱱ, ᱯᱤᱞᱪᱩᱣᱟᱜ ᱯᱟᱸᱡᱟ ᱛᱮᱜᱮ ᱵᱚᱱ ᱦᱮᱡ ᱮᱱᱟ, ᱯᱤᱞᱪᱩ ᱦᱟᱲᱟᱢ ᱯᱤᱞᱪᱩ ᱵᱩᱰᱷᱤᱭᱟᱜ ᱯᱟᱸᱡᱟ ᱛᱮᱜᱮ᱾ ᱱᱤᱛᱚᱜ ᱤᱥᱠᱮ ᱵᱟᱫ ᱦᱟᱲᱟᱢ ᱦᱟᱯᱲᱟᱢ ᱠᱚᱣᱟᱜ ᱯᱟᱸᱡᱟ ᱛᱮᱜᱮ ᱵᱚᱱ ᱪᱟᱞᱟᱜ ᱠᱟᱱᱟ᱾ ᱚᱱᱠᱟᱜᱮ ᱥᱟᱢᱟᱡᱤᱠ ᱵᱤᱪᱟᱨ ᱫᱷᱟᱨᱟ ᱨᱮᱫᱚ ᱥᱚᱢᱟᱡᱟᱜ ᱠᱟᱹᱢᱤ ᱦᱚᱨᱟ ᱛᱮᱜᱮ ᱵᱚᱱ ᱪᱟᱞᱟᱜ ᱠᱟᱱᱟ᱾ ᱚᱱᱠᱟ ᱨᱟᱡᱽᱱᱤᱛᱤᱠ ᱵᱤᱪᱟᱨ ᱫᱷᱟᱨᱟ ᱨᱮᱦᱚᱸ ᱟᱵᱚᱣᱟᱜ ᱢᱤᱫᱴᱤᱡ ᱱᱤᱛᱚᱜ ᱚᱱᱟ ᱯᱟᱸᱡᱟ ᱨᱮᱱᱟᱜ ᱥᱤᱥᱴᱮᱢ ᱵᱟᱭ ᱪᱟᱵᱟ ᱟᱠᱟᱱᱟ᱾ ᱮᱱᱠᱷᱟᱱ ᱡᱩᱫᱤ ᱜᱟᱞᱟᱛ ᱯᱟᱦᱟᱞᱮ ᱩᱴᱷᱟᱹᱣᱟ ᱥᱮ, ᱮᱱᱠᱷᱟᱱ ᱟᱵᱚ ᱚᱱᱟ ᱜᱟᱞᱟᱛ ᱦᱚᱨ ᱵᱚᱱ ᱪᱟᱞᱟᱜᱼᱟ᱾ ᱚᱱᱟ ᱠᱷᱟᱹᱛᱤᱨ ᱦᱟᱢᱮᱥᱟ ᱮᱠ ᱨᱟᱡᱽᱱᱮᱛᱟ ᱪᱮ ᱡᱚᱱᱯᱨᱚᱛᱤᱱᱤᱫᱷᱤ ᱦᱟᱢᱮᱥᱟ ᱥᱟᱦᱤ ᱥᱴᱮᱯ ᱯᱟᱦᱟᱞ ᱦᱟᱛᱟᱣ ᱫᱚᱨᱠᱟᱨ ᱠᱟᱱᱟ, ᱤᱱᱤᱥᱤᱭᱮᱴᱤᱵᱷ ᱦᱟᱛᱟᱣ ᱫᱚᱨᱠᱟᱨ ᱠᱟᱱᱟ, ᱛᱟᱠᱤ ᱟᱡ ᱥᱟᱶ ᱟᱡ ᱨᱮᱱ ᱡᱟᱦᱟᱸ ᱡᱚᱱᱛᱟ ᱢᱮᱱᱟᱜ ᱠᱚᱣᱟ, ᱱᱩᱠᱩ ᱠᱚ ᱪᱟᱞᱟᱜ ᱢᱟ᱾ ᱡᱩᱫᱤ ᱱᱚᱣᱟ ᱠᱣᱟᱞᱤᱴᱤᱡᱽ, ᱱᱚᱣᱟ ᱠᱟᱹᱢᱤ ᱜᱟᱱᱟᱭ, ᱮᱱᱠᱷᱟᱱ ᱚᱴᱳᱢᱮᱴᱤᱠᱞᱤ ᱦᱤᱡᱩᱜ ᱠᱟᱱ ᱫᱤᱱ ᱞᱮᱠᱷᱟᱱ ᱱᱟᱯᱟᱭᱚᱜᱼᱟ᱾ 9 ᱱᱚᱢᱵᱚᱨ ᱯᱚᱭᱮᱱᱴ ᱨᱮ ᱦᱩᱭᱩᱜ ᱠᱟᱱᱟ ᱥᱟᱢᱟᱱᱭᱚ ᱟᱨ ᱵᱤᱥᱤᱥᱴ ᱜᱮᱭᱟᱱ᱾ ᱢᱚᱛᱞᱚᱵ ᱚᱱᱟ ᱵᱷᱩᱵᱷᱟᱜᱽ, ᱡᱟᱦᱟᱸ ᱵᱷᱩᱵᱷᱟᱜᱽ ᱨᱤᱱᱤᱡ ᱟᱡ ᱠᱟᱱᱟᱭ, ᱚᱱᱟ ᱪᱷᱮᱛᱨᱚᱯᱷᱚᱞ ᱨᱮᱱᱟᱝ ᱛᱷᱚᱲᱟ ᱢᱚᱲᱟ ᱟᱨ ᱚᱱᱟ ᱥᱟᱶᱛᱮ ᱯᱩᱨᱟᱹ ᱡᱩᱫᱤ ᱜᱮᱭᱟᱱ ᱢᱮᱱᱟᱜᱼᱟ, ᱮᱱᱠᱷᱟᱱ ᱟᱹᱰᱤ ᱱᱟᱯᱟᱭᱟ᱾ ᱯᱩᱨᱟᱹ ᱚᱸᱰᱮ ᱯᱨᱚᱠᱷᱚᱸᱰ ᱛᱤᱱᱟᱹᱜ ᱢᱮᱱᱟᱜᱼᱟ, ᱛᱤᱱᱟᱹᱜ ᱟᱹᱛᱩ ᱢᱮᱱᱟᱜᱼᱟ, ᱛᱤᱱᱟᱹᱜ ᱢᱚᱛᱞᱚᱵ ᱡᱤᱞᱟ ᱵᱷᱤᱛᱨᱤ ᱨᱮ, ᱢᱟᱱ ᱞᱮ ᱢᱤᱫᱴᱤᱡ ᱵᱷᱩᱵᱷᱟᱜᱽ ᱨᱮ MLA ᱠᱟᱱᱟᱭ, ᱵᱤᱫᱷᱟᱭᱚᱠ ᱠᱟᱱᱟᱭ, ᱵᱤᱫᱷᱟᱭᱚᱠ ᱟᱜ ᱡᱟᱦᱟᱸ ᱵᱤᱫᱷᱟᱱ ᱥᱚᱵᱷᱟ ᱪᱷᱮᱛᱨᱚ ᱠᱟᱱᱟ, ᱚᱱᱟ ᱵᱤᱫᱷᱟᱱ ᱥᱚᱵᱷᱟ ᱪᱷᱮᱛᱨᱚ ᱨᱮ ᱪᱤᱞᱤ ᱡᱟᱹᱛᱤ ᱠᱚ ᱢᱮᱱᱟᱜ ᱠᱚᱣᱟ, ᱪᱤᱞᱤ ᱯᱟᱹᱨᱤᱥ ᱠᱚ, ᱢᱟᱱᱮ ᱪᱤᱞᱤ ᱡᱟᱹᱛᱤ ᱠᱚ ᱢᱮᱱᱟᱜ ᱠᱚᱣᱟ, ᱚᱠᱟ ᱞᱮᱠᱟᱱ ᱥᱚᱢᱟᱡᱽ ᱦᱚᱲ ᱠᱚ ᱢᱮᱱᱟᱜ ᱠᱚᱣᱟ, ᱪᱮᱫ ᱞᱮᱠᱟᱱ ᱥᱚᱢᱟᱡᱽ ᱦᱚᱲ ᱠᱚ ᱢᱮᱱᱟᱜ ᱠᱚᱣᱟ, ᱚᱱᱟ ᱨᱮᱱᱟᱝ ᱦᱟᱥᱟ ᱪᱮᱫ ᱞᱮᱠᱟᱱᱟᱜ ᱠᱟᱱᱟ, ᱚᱱᱟ ᱨᱮᱱᱟᱝ ᱵᱷᱟᱥᱟ ᱪᱮᱫ ᱞᱮᱠᱟᱱᱟᱜ ᱠᱟᱱᱟ, ᱚᱱᱟ ᱵᱷᱩᱵᱷᱟᱜᱽ ᱨᱮᱱᱟᱝ ᱡᱟᱦᱟᱸ ᱵᱤᱫᱷᱟᱱ ᱥᱚᱵᱷᱟ ᱪᱷᱮᱛᱨᱚ ᱨᱤᱱᱤᱡ ᱠᱟᱱᱟᱭ, ᱚᱱᱟ ᱵᱤᱫᱷᱟᱱ ᱥᱚᱵᱷᱟ ᱪᱷᱮᱛᱨᱚ ᱨᱮᱱᱟᱝ ᱯᱩᱨᱟᱹ A to Z ᱜᱮᱭᱟᱱ ᱛᱟᱦᱮᱱ ᱢᱟ᱾ ᱛᱤᱱᱟᱹᱜ ᱥᱠᱩᱞᱥ ᱢᱮᱱᱟᱜᱼᱟ, ᱛᱤᱱᱟᱹᱜ ᱠᱚᱞᱮᱡᱽ ᱢᱮᱱᱟᱜᱼᱟ, ᱛᱤᱱᱟᱹᱜ ᱦᱚᱥᱯᱤᱴᱟᱞ ᱢᱮᱱᱟᱜᱼᱟ, ᱚᱠᱟ ᱞᱮᱠᱟᱛᱮ ᱨᱳᱰ ᱢᱮᱱᱟᱜᱼᱟ, ᱚᱠᱟ ᱞᱮᱠᱟᱛᱮ, ᱛᱤᱱᱟᱹᱜ ᱳᱫᱽᱫᱳᱜᱤᱠ ᱪᱷᱮᱛᱨᱚ ᱢᱮᱱᱟᱜᱼᱟ, ᱛᱤᱱᱟᱹᱜ ᱢᱟᱭᱱᱤᱝ ᱢᱮᱱᱟᱜᱼᱟ, ᱡᱮᱛᱮᱱᱟᱜ ᱡᱤᱱᱤᱥ ᱱᱚᱣᱟ ᱠᱚ ᱟᱪᱪᱷᱟ ᱜᱮᱭᱟᱱ ᱦᱩᱭᱩᱜ ᱫᱚᱨᱠᱟᱨᱚᱜ ᱠᱟᱱᱟ᱾ ᱢᱤᱫᱴᱤᱡ ᱡᱚᱱᱯᱨᱚᱛᱤᱱᱤᱫᱷᱤ ᱴᱷᱮᱱ ᱱᱚᱣᱟ ᱠᱚ ᱜᱮᱭᱟᱱ ᱦᱩᱭᱩᱜ ᱫᱚᱨᱠᱟᱨᱚᱜ ᱠᱟᱱᱟ᱾ ᱱᱚᱣᱟ ᱠᱚ ᱡᱩᱫᱤ ᱜᱮᱭᱟᱱ ᱛᱟᱦᱮᱱ ᱠᱷᱟᱱ, ᱚᱱᱟ ᱪᱷᱮᱛᱨᱚᱯᱷᱚᱞ ᱨᱤᱱ, ᱚᱱᱟ ᱵᱷᱩᱵᱷᱟᱜᱽ ᱨᱤᱱ ᱡᱟᱦᱟᱸ ᱡᱟᱱᱛᱟ ᱠᱟᱱᱟ ᱠᱚ, ᱩᱱᱠᱩ ᱵᱮᱥ ᱛᱮ ᱫᱚᱦᱚ ᱫᱟᱲᱮᱭᱟᱠᱚᱣᱟᱭ᱾ ᱱᱚᱣᱟ ᱜᱩᱰ ᱠᱣᱟᱞᱤᱴᱤᱡᱽ ᱩᱱᱤ ᱴᱷᱮᱱ ᱛᱟᱦᱮᱸ ᱫᱚᱨᱠᱟᱨᱚᱜ ᱠᱟᱱᱟ᱾ ᱛᱚᱵᱮ ᱮᱱᱟᱝ ᱜᱮ ᱢᱤᱫᱴᱤᱡ ᱥᱟᱹᱦᱤ ᱡᱚᱱᱯᱨᱚᱛᱤᱱᱤᱫᱷᱤ ᱦᱩᱭᱩᱜᱼᱟ ᱟᱨ ᱩᱱᱤ ᱡᱚᱱᱯᱨᱚᱛᱤᱱᱤᱫᱷᱤ ᱟᱜᱟᱢ ᱥᱮᱫ ᱩᱱᱤ ᱵᱮᱥ ᱦᱚᱨᱛᱮ ᱤᱫᱤ ᱫᱟᱲᱮᱭᱟᱠᱚᱣᱟᱭ᱾ ᱱᱚᱣᱟ ᱟᱹᱰᱤ ᱡᱟᱹᱨᱩᱨᱤ ᱜᱮᱭᱟ᱾ ᱱᱚᱣᱟ ᱜᱮᱭᱟᱱ ᱟᱹᱰᱤ ᱡᱟᱹᱨᱩᱨᱤ ᱜᱮᱭᱟ᱾ ᱚᱱᱟ ᱵᱷᱩᱵᱷᱟᱜᱽ ᱨᱮᱱᱟᱝ ᱜᱮᱭᱟᱱ ᱟᱹᱰᱤ ᱡᱟᱹᱨᱩᱨᱤᱭᱟ᱾ ᱪᱮᱫᱟᱜ ᱠᱤ ᱵᱟᱠᱷᱟᱱ ᱱᱚᱝᱠᱟ ᱠᱟᱱᱟ ᱛᱚ, ᱚᱲᱟᱜ ᱨᱮ ᱫᱩᱲᱩᱵ ᱠᱚᱜᱼᱟᱭ, ᱵᱤᱫᱷᱟᱭᱚᱠ ᱠᱟᱱᱟᱭ᱾ ᱪᱮᱫᱟᱜ ᱠᱤ ᱟᱹᱰᱤ ᱦᱚᱲ ᱱᱚᱝᱠᱟ ᱠᱚ ᱡᱷᱮᱞᱟᱣ ᱟᱠᱟᱱᱟ᱾ ᱟᱹᱰᱤ ᱰᱷᱮᱨ ᱵᱤᱫᱷᱟᱱ ᱥᱚᱵᱷᱟ ᱮᱨᱤᱭᱟ ᱨᱮ ᱱᱚᱝᱠᱟ ᱜᱮᱠᱚ ᱦᱚᱲ ᱠᱚ ᱡᱷᱤᱞᱟᱹᱣ ᱟᱠᱟᱱᱟ᱾ ᱡᱟᱦᱟᱸᱭ ᱪᱮᱫ ᱦᱚᱸ ᱵᱟᱭ ᱵᱟᱲᱟᱭᱟ, ᱚᱲᱟᱜ ᱨᱮ ᱫᱩᱲᱩᱵ ᱟᱠᱟᱱᱟᱭ, ᱫᱟᱲᱮᱭᱟᱜ ᱠᱟᱱᱟᱭ, ᱯᱩᱭᱥᱟᱹ ᱴᱟᱠᱟᱭ ᱠᱷᱚᱨᱪᱟᱭᱮᱫᱼᱟ, ᱫᱟᱲᱮᱭᱟᱜ ᱠᱟᱱᱟᱭ, ᱯᱩᱭᱥᱟᱹ ᱴᱟᱠᱟᱭ ᱠᱷᱚᱨᱪᱟᱭᱮᱫᱼᱟ, ᱫᱟᱲᱮᱭᱟᱜ ᱠᱟᱱᱟᱭ᱾ ᱚᱱᱠᱟᱱ ᱦᱚᱲ ᱟᱹᱰᱤ ᱠᱚᱢ ᱢᱮᱱᱟᱜ ᱠᱚᱣᱟ ᱡᱟᱦᱟᱸᱭ ᱠᱟᱹᱢᱤᱭᱟᱠᱚ ᱪᱷᱮᱛᱨᱚ ᱨᱮ, ᱟᱠᱚᱣᱟᱜ ᱪᱷᱮᱛᱨᱚ, ᱡᱟᱦᱟᱸ ᱵᱷᱳᱜᱳᱞᱤᱠ ᱵᱷᱟᱜᱽ ᱠᱟᱱᱟ, ᱡᱟᱦᱟᱸ ᱵᱤᱫᱷᱟᱱ ᱥᱚᱵᱷᱟ ᱪᱷᱮᱛᱨᱚ ᱠᱟᱱᱟ, ᱚᱱᱠᱟ ᱠᱚ ᱠᱟᱹᱢᱤᱭᱟ᱾ ᱟᱵᱚ ᱵᱚᱱ ᱧᱮᱞ ᱫᱟᱲᱮᱭᱟᱭᱟ ᱡᱷᱟᱲᱠᱷᱚᱸᱰ ᱵᱷᱤᱛᱤᱨ ᱨᱮ ᱢᱤᱫᱴᱤᱡ ᱦᱟᱲᱟᱢ ᱫᱷᱟᱨᱟ ᱜᱮᱭᱟᱭ, ᱛᱚ ᱢᱮᱱᱠᱷᱟᱱ ᱠᱚᱱᱴᱤᱱᱤᱭᱩᱥᱞᱤ ᱩᱱᱤ ᱡᱤᱛᱟᱹᱣ ᱟᱛᱮ ᱦᱮᱡ ᱟᱠᱟᱱᱟ ᱥᱟᱨᱟᱭᱠᱮᱞᱟ ᱵᱤᱫᱷᱟᱱ ᱥᱚᱵᱷᱟ ᱠᱷᱚᱱ᱾ ᱦᱟᱢᱮᱥᱟ ᱩᱱᱤ ᱡᱤᱛᱟᱹᱣ ᱠᱟᱛᱮ ᱦᱤᱡᱩᱜᱼᱟ᱾ ᱪᱮᱫ ᱞᱟᱹᱜᱤᱫ? ᱪᱮᱫᱟᱜ ᱠᱤ ᱩᱱᱤ ᱟᱡᱟᱜ ᱪᱷᱮᱛᱨᱚᱯᱷᱚᱞᱮ ᱵᱟᱰᱟᱭᱟ᱾ ᱦᱩᱭ ᱫᱟᱲᱮᱭᱟᱜᱼᱟ ᱩᱱᱤ ᱟᱹᱰᱤ ᱰᱷᱮᱨ ᱵᱟᱭ ᱠᱟᱹᱢᱤ ᱟᱠᱟᱫᱼᱟ, ᱪᱮ ᱱᱟᱦᱟᱜ ᱡᱟᱦᱟᱱᱟᱜ ᱜᱮ ᱱᱟᱦᱟᱜ ᱚᱱᱠᱟ ᱦᱚᱲ, ᱟᱹᱰᱤ ᱦᱚᱲ ᱠᱚ ᱰᱤᱢᱮᱨᱤᱴᱥ ᱢᱮᱱᱟᱜᱼᱟ, ᱡᱚᱛᱚ ᱦᱚᱲ ᱢᱤᱫ ᱞᱮᱠᱟ ᱵᱟᱠᱚ ᱩᱭᱦᱟᱹᱨᱟ᱾ ᱛᱚ ᱢᱮᱱᱠᱷᱟᱱ ᱩᱱᱤᱭᱟᱜ ᱡᱟᱦᱟᱸ ᱡᱩᱲᱟᱹᱣ ᱢᱮᱱᱟᱜᱼᱟ, ᱩᱱᱤᱭᱟᱜ ᱡᱟᱦᱟᱸ ᱥᱟᱢᱟᱡᱤᱠ ᱡᱩᱲᱟᱹᱣ ᱢᱮᱱᱟᱜᱼᱟ, ᱩᱱᱤᱭᱟᱜ ᱡᱟᱦᱟᱸ ᱦᱚᱲ ᱠᱚ ᱥᱟᱶ ᱢᱟᱱᱥᱤᱠ ᱡᱩᱲᱟᱹᱣ ᱢᱮᱱᱟᱜᱼᱟ, ᱡᱟᱦᱟᱸ ᱵᱷᱳᱜᱳᱞᱤᱠ ᱡᱟᱱᱠᱟᱨᱤ ᱢᱮᱱᱟᱜᱼᱟ, ᱚᱠᱟᱨᱮ ᱚᱠᱚᱭ ᱦᱚᱲ ᱢᱮᱱᱟᱭᱟ, ᱚᱠᱟᱨᱮ ᱚᱠᱟ ᱞᱮᱠᱟᱱ ᱥᱚᱢᱟᱡᱽ ᱥᱟᱶᱛᱟ ᱨᱮᱱ ᱦᱚᱲ ᱢᱮᱱᱟᱜ ᱠᱚᱣᱟ, ᱚᱠᱟ ᱞᱮᱠᱟᱨᱮ ᱚᱠᱟ ᱞᱮᱠᱟᱱ ᱢᱮᱱᱟᱜ ᱠᱚᱣᱟ, ᱚᱠᱟᱨᱮ ᱵᱷᱳᱜᱳᱞᱤᱠ ᱵᱷᱟᱜᱽ ᱨᱮ ᱪᱮᱫ ᱢᱮᱱᱟᱜᱼᱟ, ᱱᱚᱣᱟ ᱯᱩᱨᱟᱹ ᱜᱮᱭᱟᱱ ᱦᱳᱱᱟ ᱪᱟᱦᱤᱭᱮ᱾ ᱢᱤᱫᱴᱤᱡ ᱞᱤᱰᱟᱨ ᱨᱮ ᱱᱚᱣᱟ ᱜᱮᱭᱟᱱ ᱦᱩᱭᱩᱜ ᱫᱚᱨᱠᱟᱨ, ᱛᱚᱵᱮ ᱮᱱᱟᱝ ᱜᱮ ᱞᱤᱰᱟᱨᱥᱤᱯ ᱥᱟᱹᱦᱤ ᱦᱩᱭᱩᱜᱼᱟ᱾ ᱵᱟᱠᱷᱟᱱ ᱫᱚ ᱡᱟᱦᱟᱸ ᱛᱤᱱᱟᱹᱜ ᱜᱮ ᱵᱩᱫᱷᱤ ᱫᱤᱥᱟᱹ ᱟᱨᱡᱟᱣ ᱢᱮ, ᱞᱤᱰᱟᱨᱥᱤᱯ ᱵᱟᱢ ᱫᱟᱲᱮᱭᱟᱜᱼᱟ᱾ ᱪᱮᱫᱟᱜ ᱠᱤ ᱦᱚᱲ ᱵᱟᱢ ᱯᱚᱨᱚᱠ ᱫᱟᱲᱮᱭᱟᱠᱚᱣᱟ, ᱦᱚᱲ ᱵᱟᱢ ᱴᱷᱤᱠᱟᱹ ᱫᱟᱲᱮᱭᱟᱠᱚᱣᱟ᱾ ᱟᱹᱰᱤ ᱦᱚᱲ ᱱᱚᱣᱟ ᱨᱮ ᱵᱟᱠᱚ ᱥᱟᱯᱷᱟᱞᱚᱜᱼᱟ᱾ ᱟᱵᱚ ᱵᱚᱱ ᱪᱮᱥᱴᱟᱭᱟ, ᱚᱱᱟ ᱜᱮᱵᱚᱱ ᱠᱟᱹᱢᱤ ᱠᱟᱱᱟ, ᱛᱟᱠᱤ ᱟᱵᱚᱨᱮᱱ ᱦᱚᱲ ᱠᱚ ᱥᱟᱯᱷᱟᱞᱚᱜ ᱢᱟ᱾ ᱞᱟᱹᱭ ᱟᱠᱚᱣᱟ ᱵᱚᱱ, ᱦᱚᱨ ᱵᱚᱱ ᱞᱟᱹᱭ ᱟᱠᱚᱣᱟ, ᱫᱮᱠᱷᱟᱣ ᱟᱠᱚᱣᱟ ᱵᱚᱱ, ᱰᱟᱦᱟᱨ ᱵᱚᱱ ᱫᱮᱠᱷᱟᱣ ᱟᱠᱚᱣᱟ᱾ ᱯᱤᱪᱷᱞᱮ ᱫᱩ ᱛᱤᱱ ᱪᱩᱱᱟᱣ ᱠᱷᱚᱱ ᱟᱵᱚᱣᱟᱜ ᱚᱱᱟ ᱮᱠᱥᱯᱤᱨᱤᱭᱮᱱᱥ ᱦᱮᱡ ᱤᱫᱤᱜ ᱠᱟᱱᱟ, ᱟᱨᱦᱚᱸ ᱱᱚᱝᱠᱟ ᱜᱮ ᱦᱤᱡᱩᱜᱼᱟ ᱱᱟᱦᱟᱜ᱾ ᱛᱚ ᱱᱚᱣᱟ ᱨᱮᱵᱚᱱ ᱧᱮᱞᱮᱜᱼᱟ, ᱱᱚᱣᱟ ᱠᱚᱱᱰᱤᱥᱚᱱ ᱵᱚᱱ ᱧᱮᱞᱮᱜᱼᱟ᱾ ᱱᱤᱭᱟᱹ ᱪᱩᱱᱟᱣ ᱨᱮᱫᱚ, ᱪᱟᱞᱟᱣᱮᱱ ᱪᱩᱱᱟᱣ ᱨᱮᱫᱚ ᱟᱹᱰᱤ ᱵᱮᱥ ᱵᱚᱱ ᱤᱢᱯᱞᱤᱢᱮᱱᱴ ᱞᱮᱫᱟ, ᱟᱹᱰᱤ ᱰᱷᱮᱨ ᱡᱤᱱᱤᱥ ᱠᱟᱹᱢᱤ ᱜᱟᱱ ᱟᱠᱟᱱᱟ᱾ ᱩᱱᱟᱹᱜ ᱡᱟᱹᱨᱩᱨᱤ ᱠᱟᱱᱟ ᱟᱢᱟᱜ ᱜᱮᱭᱟᱱ ᱦᱳᱱᱟ ᱪᱟᱦᱤᱭᱮ, ᱚᱱᱟ ᱵᱷᱳᱜᱳᱞᱤᱠ ᱵᱷᱟᱜᱽ ᱨᱮᱱᱟᱜ ᱜᱮᱭᱟᱱ ᱦᱳᱱᱟ ᱪᱟᱦᱤᱭᱮ, ᱚᱱᱟ ᱵᱷᱳᱜᱳᱞᱤᱠ ᱵᱷᱤᱛᱤᱨ ᱨᱮ ᱡᱟᱦᱟᱸ ᱛᱤᱱᱟᱹᱜ ᱡᱟᱹᱛᱤ, ᱥᱟᱶᱛᱟ, ᱥᱠᱩᱞ, ᱠᱚᱞᱮᱡᱽ, ᱦᱚᱥᱯᱤᱴᱟᱞᱥ, ᱡᱟᱦᱟᱱᱟᱜ ᱜᱮ ᱢᱮᱱᱟᱜᱼᱟ, ᱡᱮᱛᱮ ᱡᱤᱱᱤᱥ ᱨᱮᱱᱟᱜ ᱟᱢᱟᱜ ᱡᱟᱱᱠᱟᱨᱤ ᱦᱩᱭᱩᱜ ᱫᱚᱨᱠᱟᱨ, ᱥᱟᱢᱟᱱᱭᱚ ᱜᱮᱭᱟᱱ ᱦᱩᱭᱩᱜ ᱫᱚᱨᱠᱟᱨ᱾ ᱛᱷᱚᱲᱟ ᱵᱚᱦᱩᱛ ᱟᱹᱰᱤ ᱵᱮᱥ ᱱᱚᱣᱟ ᱡᱩᱫᱤ ᱜᱮᱭᱟᱱ ᱛᱟᱦᱮᱱ ᱠᱷᱟᱱ, ᱚᱱᱟ ᱨᱮᱱᱟᱜ ᱯᱷᱟᱭᱫᱟ ᱦᱤᱡᱩᱜ ᱠᱟᱱ ᱫᱤᱱ ᱟᱢ ᱜᱮᱢ ᱧᱟᱢᱟ᱾ 10 ᱱᱚᱢᱵᱚᱨ ᱯᱚᱭᱮᱱᱴ ᱨᱮᱫᱚ ᱚᱱᱛᱚᱨᱫᱨᱤᱥᱴᱤ ᱟᱨ ᱫᱩᱨᱫᱨᱤᱥᱴᱤ, ᱢᱟᱱᱮ ᱟᱹᱰᱤ ᱜᱟᱹᱦᱤᱨ ᱩᱭᱦᱟᱹᱨ ᱟᱨ ᱟᱹᱰᱤ ᱡᱤᱞᱤᱧ ᱩᱭᱦᱟᱹᱨ ᱞᱟᱹᱠᱛᱤ ᱫᱚᱨᱠᱟᱨᱚᱜ ᱠᱟᱱᱟ᱾ ᱢᱤᱫᱴᱤᱡ ᱞᱤᱰᱟᱨ ᱥᱟᱶ ᱪᱮ ᱢᱤᱫᱴᱤᱡ ᱡᱚᱱᱯᱨᱚᱛᱤᱱᱤᱫᱷᱤᱭᱟᱜ ᱪᱮ ᱢᱤᱫᱴᱤᱡ ᱱᱮᱛᱟ ᱡᱟᱦᱟᱸ ᱵᱚᱱ ᱢᱮᱱᱟ, ᱱᱩᱭᱟᱜ ᱟᱹᱰᱤ ᱜᱟᱹᱦᱤᱨ ᱩᱭᱦᱟᱹᱨ ᱫᱚᱨᱠᱟᱨᱚᱜ ᱠᱟᱱᱟ ᱟᱨ ᱟᱹᱰᱤ ᱡᱤᱞᱤᱧ ᱩᱭᱦᱟᱹᱨ ᱫᱚᱨᱠᱟᱨᱚᱜ ᱠᱟᱱᱟ᱾ ᱠᱷᱟᱴᱚ ᱩᱭᱦᱟᱹᱨᱟᱱ ᱦᱚᱲ ᱫᱚ ᱞᱤᱰᱟᱨᱥ ᱵᱟᱠᱚ ᱵᱮᱱᱟᱣ ᱫᱟᱲᱮᱭᱟᱜᱼᱟ, ᱪᱮ ᱠᱷᱟᱴᱚ ᱩᱭᱦᱟᱹᱨᱟᱱ ᱦᱚᱲ ᱫᱚ ᱟᱹᱰᱤ ᱵᱷᱤᱛᱤᱨ ᱵᱟᱠᱚ ᱩᱭᱦᱟᱹᱨ ᱫᱟᱲᱮᱭᱟᱜᱼᱟ᱾ ᱮᱱᱠᱷᱟᱱ ᱟᱹᱰᱤ ᱵᱷᱤᱛᱤᱨ ᱟᱨ ᱟᱹᱰᱤ ᱜᱟᱹᱦᱤᱨ ᱟᱨ ᱟᱹᱰᱤ ᱡᱤᱞᱤᱧ ᱩᱭᱦᱟᱹᱨᱟᱱ ᱦᱚᱲ ᱡᱩᱫᱤ ᱟᱵᱚ ᱡᱚᱱᱯᱨᱚᱛᱤᱱᱤᱫᱷᱤ ᱵᱚᱱ ᱵᱮᱱᱟᱣᱮᱭᱟ, ᱮᱱᱠᱷᱟᱱ ᱚᱱᱟᱛᱮ ᱟᱵᱚᱣᱟᱜ ᱥᱟᱶᱛᱟ ᱥᱚᱢᱟᱡᱽ ᱟᱵᱚᱨᱮᱱ ᱦᱚᱲ ᱠᱚ ᱞᱟᱹᱜᱤᱫ ᱵᱷᱟᱹᱞᱟᱹᱭ ᱦᱩᱭᱩᱜᱼᱟ, ᱵᱮᱥ ᱦᱩᱭᱩᱜᱼᱟ᱾ ᱱᱚᱣᱟ ᱯᱷᱟᱭᱫᱟ ᱠᱟᱱᱟ᱾ ᱟᱨ ᱱᱚᱣᱟ ᱟᱵᱚ ᱠᱚᱨᱟᱣ ᱫᱚᱨᱠᱟᱨ ᱠᱟᱱᱟ᱾ ᱟᱨ ᱱᱚᱣᱟ ᱡᱤᱱᱤᱥ ᱟᱵᱚ ᱵᱚᱱ ᱠᱚᱨᱟᱣ ᱞᱮᱠᱷᱟᱱ ᱱᱤᱥᱪᱤᱛ ᱜᱮ ᱠᱟᱱᱟ ᱠᱤ ᱟᱵᱚ ᱢᱤᱫᱴᱤᱡ ᱵᱮᱥ ᱠᱣᱟᱞᱤᱴᱤᱡᱽ ᱡᱚᱱᱯᱨᱚᱛᱤᱱᱤᱫᱷᱤ ᱵᱚᱱ ᱧᱟᱢᱮᱭᱟ᱾ ᱟᱨ ᱱᱩᱭ ᱡᱚᱱᱯᱨᱚᱛᱤᱱᱤᱫᱷᱤ ᱡᱩᱫᱤ ᱵᱮᱥᱮ ᱛᱟᱦᱮᱱᱟ, ᱠᱷᱟᱱ ᱟᱵᱚᱣᱟᱜ ᱡᱟᱦᱟᱸ ᱦᱚᱠ ᱨᱮᱱᱟᱜ ᱠᱟᱛᱷᱟ, ᱟᱵᱚᱣᱟᱜ ᱟᱹᱭᱫᱟᱹᱨᱤ ᱨᱮᱱᱟᱜ ᱠᱟᱛᱷᱟ, ᱡᱟᱦᱟᱸ ᱟᱵᱚᱣᱟᱜ ᱵᱷᱟᱥᱟ, ᱥᱚᱝᱥᱠᱨᱤᱛᱤ, ᱥᱚᱵᱷᱭᱟᱛᱟ, ᱡᱟᱦᱟᱸ ᱜᱮ ᱟᱵᱚ ᱵᱚᱱ ᱢᱮᱱᱮᱫ ᱢᱟᱝ ᱥᱚᱨᱠᱟᱨ ᱛᱟᱞᱟ ᱴᱷᱮᱱ ᱵᱚᱱ ᱫᱚᱦᱚᱭᱟ, ᱪᱮ ᱯᱟᱨᱞᱤᱭᱟᱢᱮᱱᱴ ᱨᱮᱵᱚᱱ ᱫᱚᱦᱚᱭᱟ, ᱪᱮ ᱵᱤᱫᱷᱟᱱ ᱥᱚᱵᱷᱟ ᱨᱮ ᱟᱵᱚ ᱵᱚᱱ ᱫᱚᱦᱚ ᱦᱚᱪᱚᱭᱟ, ᱱᱚᱣᱟ ᱡᱮᱛᱮ ᱦᱩᱭᱩᱜᱼᱟ᱾ ᱠᱷᱟᱱ ᱱᱚᱣᱟ ᱠᱣᱟᱞᱤᱴᱤᱡᱽ ᱠᱚ ᱦᱩᱭᱩᱜ ᱫᱚᱨᱠᱟᱨ ᱠᱟᱱᱟ᱾ ᱱᱚᱝᱠᱟᱛᱮ 10ᱴᱤ ᱜᱩᱱ ᱟᱯᱮ ᱠᱚ ᱛᱟᱞᱟ ᱨᱮᱞᱤᱧ ᱞᱟᱹᱭ ᱠᱮᱜᱼᱟ᱾ ᱟᱨ ᱱᱚᱣᱟ 10ᱴᱤ ᱜᱩᱱ ᱟᱹᱰᱤ ᱤᱢᱯᱚᱨᱴᱮᱱᱴᱟ ᱛᱮᱦᱮᱧ ᱞᱟᱹᱜᱤᱫ, ᱪᱮ ᱦᱤᱡᱩᱜ ᱠᱟᱱ ᱡᱟᱦᱟᱸ ᱨᱟᱡᱽᱱᱤᱛᱤᱠ ᱜᱚᱛᱤᱵᱤᱫᱷᱤ ᱞᱟᱹᱜᱤᱫ ᱟᱹᱰᱤ ᱤᱢᱯᱚᱨᱴᱮᱱᱴᱟ᱾ ᱵᱷᱟᱨᱚᱛ ᱞᱟᱹᱜᱤᱫ ᱟᱹᱰᱤ ᱤᱢᱯᱚᱨᱴᱮᱱᱴᱟ, ᱨᱟᱡᱽ ᱞᱟᱹᱜᱤᱫ ᱟᱹᱰᱤ ᱤᱢᱯᱚᱨᱴᱮᱱᱴᱟ, ᱡᱮᱛᱮ ᱦᱚᱲ ᱠᱚ ᱞᱟᱹᱜᱤᱫ ᱟᱹᱰᱤ ᱤᱢᱯᱚᱨᱴᱮᱱᱴᱟ᱾ 11 ᱱᱚᱢᱵᱚᱨ ᱯᱚᱭᱮᱱᱴ ᱨᱮ ᱦᱩᱭᱩᱜ ᱠᱟᱱᱟ ᱟᱹᱰᱤ ᱜᱟᱢᱵᱷᱤᱨ ᱟᱨ ᱪᱮᱫ ᱠᱚ ᱢᱮᱛᱟᱜ ᱠᱟᱱᱟ ᱚᱱᱟ ᱫᱚ, ᱜᱟᱢᱵᱷᱤᱨ ᱟᱨ ᱢᱟᱱᱮ ᱩᱭᱦᱟᱹᱨᱟᱱᱤᱡ, ᱟᱹᱰᱤ ᱜᱟᱹᱦᱤᱨ ᱩᱭᱦᱟᱹᱨᱟᱱᱤᱡ, ᱥᱚᱝᱵᱤᱫᱷᱟᱱᱥᱤᱞ ᱦᱩᱭᱩᱜ ᱫᱚᱨᱠᱟᱨᱚᱜ ᱠᱟᱱᱟ᱾ ᱡᱟᱦᱟᱸ ᱡᱤᱱᱤᱥ ᱜᱮ ᱩᱱᱤ ᱟᱹᱰᱤ ᱦᱚᱨᱚᱵᱚᱨᱚ ᱡᱟᱦᱟᱱᱟᱜ ᱰᱤᱥᱤᱡᱮᱱ ᱪᱮ ᱟᱹᱰᱤ ᱛᱩᱨᱟᱹᱱᱛ ᱰᱤᱥᱤᱡᱮᱱ ᱵᱟᱝ ᱦᱩᱭᱩᱜ ᱫᱚᱨᱠᱟᱨᱚᱜ ᱠᱟᱱᱟ᱾ ᱨᱟᱡᱽᱱᱮᱛᱟ ᱨᱮ ᱭᱟ ᱞᱤᱰᱟᱨᱥ ᱨᱮ ᱚᱱᱟ ᱠᱣᱟᱞᱤᱴᱤᱡᱽ ᱭᱟ ᱡᱚᱱᱯᱨᱚᱛᱤᱱᱤᱫᱷᱤ ᱨᱮ ᱚᱱᱟ ᱠᱣᱟᱞᱤᱴᱤᱡᱽ ᱦᱩᱭᱩᱜ ᱫᱚᱨᱠᱟᱨᱚᱜ ᱠᱟᱱᱟ ᱠᱤ ᱢᱤᱫᱴᱤᱡ ᱵᱤᱥᱚᱭ ᱛᱮ ᱩᱱᱤᱭᱟᱜ ᱥᱳᱪ ᱪᱮᱫ ᱠᱟᱱᱟ, ᱩᱱᱤᱭᱟᱜ ᱢᱟᱱᱥᱤᱠᱛᱟ ᱪᱮᱫ ᱠᱟᱱᱟ, ᱩᱱᱤ ᱚᱱᱟ ᱨᱮ ᱠᱟᱹᱢᱤ ᱫᱚᱨᱠᱟᱨᱚᱜ ᱠᱟᱱᱟ᱾ ᱟᱨ ᱩᱱᱤ ᱵᱮᱥ ᱚᱱᱟ ᱨᱮ ᱫᱤᱥᱟᱹ ᱮᱢ ᱫᱚᱨᱠᱟᱨᱚᱜ ᱠᱟᱱᱟ, ᱚᱱᱟ ᱠᱣᱟᱞᱤᱴᱤᱡᱽ ᱩᱱᱤ ᱨᱮ ᱦᱩᱭᱩᱜ ᱢᱟ᱾ ᱟᱨ ᱚᱱᱛᱚᱛᱚ ᱢᱩᱪᱟᱹᱫ ᱡᱟᱦᱟᱸ ᱯᱚᱭᱮᱱᱴ ᱠᱟᱱᱟ, ᱞᱳᱠᱛᱟᱱᱛᱨᱤᱠ ᱵᱮᱵᱷᱟᱨ, ᱡᱟᱦᱟᱸ 12 ᱱᱚᱢᱵᱚᱨ ᱯᱚᱭᱮᱱᱴ ᱠᱟᱱᱟ, ᱞᱳᱠᱛᱟᱱᱛᱨᱤᱠ ᱵᱮᱵᱷᱟᱨ, ᱱᱚᱣᱟ ᱟᱹᱰᱤ ᱡᱟᱹᱨᱩᱨᱤᱭᱟ᱾ ᱪᱮᱫᱟᱜ ᱠᱤ ᱞᱳᱠᱛᱚᱱᱛᱨᱚ ᱫᱮᱥ ᱠᱟᱱᱟ ᱛᱟᱵᱚᱱ᱾ ᱠᱷᱟᱱ ᱱᱚᱰᱮ ᱫᱚ ᱥᱚᱨᱵᱚᱦᱤᱛ ᱵᱤᱪᱟᱨ ᱫᱷᱟᱨᱟ ᱫᱚᱨᱠᱟᱨᱚᱜ ᱠᱟᱱᱟ᱾ ᱮᱠᱟᱞ ᱵᱤᱪᱟᱨ ᱫᱷᱟᱨᱟ, ᱪᱮ ᱢᱤᱫᱴᱤᱡ ᱥᱟᱢᱟᱡᱤᱠ ᱜᱨᱟᱥᱤᱛ ᱵᱤᱪᱟᱨ ᱫᱷᱟᱨᱟ, ᱪᱮ ᱵᱷᱟᱵᱽᱱᱟᱛᱢᱚᱠ ᱜᱨᱟᱥᱤᱛ ᱵᱤᱪᱟᱨ ᱫᱷᱟᱨᱟ ᱛᱮ ᱠᱟᱹᱢᱤ ᱫᱚ ᱵᱟᱭ ᱜᱟᱱᱚᱜᱼᱟ, ᱪᱮ ᱚᱱᱟ ᱠᱚ ᱵᱮᱵᱷᱟᱨ ᱫᱚ ᱵᱟᱭ ᱜᱟᱱᱚᱜᱼᱟ᱾ ᱚᱱᱟ ᱞᱟᱹᱜᱤᱫ ᱫᱚ ᱞᱳᱠᱛᱟᱱᱛᱨᱤᱠ ᱵᱤᱪᱟᱨ ᱫᱷᱟᱨᱟ ᱫᱚᱨᱠᱟᱨᱚᱜ ᱠᱟᱱᱟ, ᱥᱚᱨᱵᱚᱦᱤᱛ ᱰᱮᱢᱳᱠᱨᱮᱴᱤᱠ ᱵᱤᱪᱟᱨ ᱫᱷᱟᱨᱟ ᱫᱚᱨᱠᱟᱨᱚᱜ ᱠᱟᱱᱟ, ᱛᱟᱠᱤ ᱥᱟᱱᱟᱢ ᱦᱚᱲ ᱞᱟᱹᱜᱤᱫ ᱢᱤᱫᱴᱤᱡ ᱡᱚᱱᱯᱨᱚᱛᱤᱱᱤᱫᱷᱤᱭᱟᱜ ᱠᱟᱹᱢᱤ ᱫᱚ ᱠᱟᱱᱟ ᱠᱤ ᱥᱟᱱᱟᱢ ᱦᱚᱲ ᱞᱟᱹᱜᱤᱫ ᱵᱮᱥ ᱟᱨ ᱱᱟᱯᱟᱭ ᱦᱚᱨ ᱰᱟᱦᱟᱨ ᱛᱮ ᱤᱫᱤ ᱠᱟᱛᱮ ᱩᱱᱠᱩᱣᱟᱜ ᱦᱚᱠ, ᱩᱱᱠᱩᱣᱟᱜ ᱚᱫᱷᱤᱠᱟᱨ ᱥᱟᱱᱟᱢᱟᱜ ᱮ ᱧᱟᱢ ᱦᱚᱪᱚ ᱠᱚᱣᱟ ᱚᱱᱟ ᱵᱷᱩᱵᱷᱟᱜᱽ ᱨᱤᱱ᱾ ᱱᱚᱣᱟ ᱡᱚᱱᱯᱨᱚᱛᱤᱱᱤᱫᱷᱤᱭᱟᱜ ᱢᱤᱫᱴᱤᱡ ᱠᱣᱟᱞᱤᱴᱤᱡᱽ ᱠᱟᱱᱟ᱾ ᱡᱩᱫᱤ ᱱᱚᱣᱟ ᱠᱣᱟᱞᱤᱴᱤᱡᱽ ᱠᱚ ᱡᱩᱫᱤ ᱥᱟᱹᱦᱤ ᱛᱮ ᱱᱤᱵᱷᱟᱹᱣᱟᱭ, ᱮᱱᱠᱷᱟᱱ ᱜᱮ ᱢᱤᱫᱴᱤᱡ ᱵᱮᱥ ᱱᱮᱛᱟ ᱪᱮ ᱵᱮᱥ ᱞᱤᱰᱟᱨ ᱪᱮ ᱢᱤᱫᱴᱤᱡ ᱵᱮᱥ ᱯᱨᱚᱛᱤᱱᱤᱫᱷᱤ ᱵᱚᱱ ᱵᱮᱱᱟᱣᱮ ᱠᱟᱱᱟ᱾ ᱩᱱᱤ ᱟᱵᱚ ᱵᱮᱥ ᱛᱮ ᱫᱚᱦᱚ ᱫᱟᱲᱮᱭᱟᱵᱚᱱᱟᱭ ᱟᱨ ᱵᱮᱥ ᱛᱮ ᱟᱵᱚ ᱞᱟᱹᱜᱤᱫ ᱮ ᱠᱟᱹᱢᱤ ᱫᱟᱲᱮᱭᱟᱜᱼᱟ᱾ ᱟᱨ ᱵᱟᱹᱠᱤ ᱡᱟᱦᱟᱸ ᱠᱚ ᱜᱷᱩᱥᱠᱷᱳᱨᱤ ᱠᱚ ᱮᱢᱟᱱ ᱛᱮᱢᱟᱱ ᱟᱹᱰᱤ ᱰᱷᱮᱨ ᱡᱤᱱᱤᱥ ᱢᱮᱱᱟᱜᱼᱟ, ᱢᱮᱱᱠᱷᱟᱱ ᱱᱚᱣᱟ ᱠᱚᱫᱚ ᱰᱤᱢᱮᱨᱤᱴᱥ ᱠᱟᱱᱟ᱾ ᱰᱤᱢᱮᱨᱤᱴᱥ ᱫᱚ ᱡᱚᱛᱚ ᱦᱚᱲᱟᱜ ᱟᱹᱰᱤ ᱰᱷᱮᱨ ᱠᱟᱹᱡ ᱠᱟᱹᱡ ᱛᱟᱦᱮᱱ ᱜᱮᱭᱟ, ᱱᱮᱛᱟ ᱠᱚᱣᱟᱜ ᱛᱟᱦᱮᱱ ᱜᱮᱭᱟ᱾ ᱢᱮᱱᱠᱷᱟᱱ ᱱᱚᱣᱟ ᱠᱚ ᱡᱤᱱᱤᱥ ᱛᱟᱦᱮᱱ ᱢᱟ, ᱠᱟᱹᱢᱤ ᱢᱮ ᱟᱨ ᱡᱚᱢ ᱢᱮ, ᱚᱠᱚᱭ ᱦᱚᱲ ᱦᱚᱸ ᱪᱮᱫ ᱦᱚᱸ ᱵᱟᱠᱚ ᱢᱮᱛᱟᱢᱟ᱾ ᱡᱟᱦᱟᱸ ᱛᱤᱱᱟᱹᱜ ᱜᱮ ᱱᱮᱛᱟ ᱠᱚ ᱛᱟᱵᱚ ᱢᱮᱱᱟᱜ ᱯᱮᱭᱟ ᱪᱮ ᱡᱟᱦᱟᱸ ᱛᱤᱱᱟᱹᱜ ᱜᱮ ᱞᱤᱰᱟᱨᱥ ᱠᱚ ᱢᱮᱱᱟᱜ ᱯᱮᱭᱟ, ᱟᱵᱚᱨᱮᱱ ᱦᱚᱲᱟᱜ ᱱᱚᱣᱟ ᱯᱷᱟᱭᱫᱟ, ᱢᱚᱛᱞᱚᱵ, ᱟᱹᱰᱤ ᱵᱮᱥ ᱠᱚ ᱵᱮᱱᱟᱣ ᱟᱠᱟᱫᱼᱟ᱾ ᱡᱟᱦᱟᱸᱭ ᱦᱚᱲᱮ ᱠᱟᱹᱢᱤᱭᱟ ᱥᱮ, ᱩᱱᱤ ᱦᱚᱲ ᱫᱚ ᱡᱚᱢ ᱜᱮᱭᱟ᱾ ᱡᱟᱦᱟᱸᱭ ᱰᱟᱹᱝᱨᱤ ᱥᱤᱭᱳᱜ ᱟᱭ, ᱩᱱᱤ ᱰᱟᱹᱝᱨᱤ ᱫᱚ ᱥᱤ ᱥᱤ ᱛᱩᱞᱩᱡ ᱦᱚᱸ ᱦᱩᱲᱩᱭ ᱟᱹᱛᱤᱧ ᱛᱟᱨᱟᱭᱟ, ᱛᱚ ᱢᱮᱱᱠᱷᱟᱱ ᱩᱱᱤ ᱫᱚ ᱵᱟᱠᱚ ᱟᱹᱲᱤᱥᱟᱭᱟ᱾ ᱞᱮᱠᱤᱱ ᱟᱢ ᱵᱟᱢ ᱠᱟᱹᱢᱤᱭᱟ ᱟᱨᱮᱢ ᱡᱚᱢᱟ, ᱮᱱᱠᱷᱟᱱ ᱫᱚᱠᱚ ᱟᱹᱲᱤᱥᱟᱢ ᱜᱮᱭᱟ᱾ ᱢᱮᱱᱠᱷᱟᱱ ᱠᱟᱹᱢᱤ ᱢᱟ᱾ ᱞᱤᱰᱟᱨ ᱠᱚ ᱡᱟᱦᱟᱸ ᱛᱤᱱᱟᱹᱜ ᱜᱮ ᱢᱮᱱᱟᱜ ᱵᱚᱱᱟ ᱥᱟᱱᱛᱟᱲ ᱥᱚᱢᱟᱡᱽ ᱨᱮᱱ, ᱪᱮ ᱟᱭᱢᱟ ᱜᱟᱱ ᱡᱟᱦᱟᱸ ᱟᱨᱚ ᱟᱹᱫᱤᱵᱟᱹᱥᱤ ᱞᱤᱰᱟᱨ ᱠᱚ ᱢᱮᱱᱟᱜ ᱵᱚᱱᱟ, ᱱᱩᱠᱩ ᱟᱹᱫᱤᱵᱟᱹᱥᱤ ᱠᱚ ᱞᱤᱰᱟᱨᱥ ᱠᱚ ᱴᱷᱮᱱ ᱟᱵᱚᱣᱟᱜ ᱱᱮᱦᱚᱨ ᱛᱟᱦᱮᱱᱟ ᱟᱨ ᱟᱯᱮᱭᱟᱜ ᱱᱚᱣᱟ ᱵᱷᱤᱰᱤᱭᱳ ᱢᱟᱫᱽᱫᱷᱚᱢ ᱛᱮ ᱩᱱᱠᱩ ᱵᱚᱱ ᱪᱤᱨᱜᱟᱹᱞ ᱠᱚᱣᱟ ᱠᱤ ᱟᱯᱮ ᱠᱟᱹᱢᱤ ᱯᱮ, ᱟᱨ ᱠᱟᱹᱢᱤ ᱛᱩᱞᱩᱡ ᱡᱚᱢ ᱯᱮ, ᱚᱠᱚᱭ ᱦᱚᱸ ᱵᱟᱠᱚ ᱢᱟᱱᱟ ᱯᱮᱭᱟ᱾ ᱟᱯᱮ ᱡᱩᱫᱤ ᱠᱟᱹᱢᱤ ᱜᱮ ᱵᱟᱯᱮ ᱠᱟᱹᱢᱤᱭᱟ ᱟᱨ ᱯᱮ ᱡᱚᱢᱟ, ᱮᱱᱠᱷᱟᱱ ᱚᱱᱟ ᱫᱚ ᱜᱟᱞᱟᱛ ᱠᱟᱱᱟ᱾ ᱠᱟᱨᱚᱱ ᱜᱟᱞᱟᱛ ᱨᱮᱫᱚ ᱚᱠᱚᱭ ᱦᱚᱲ ᱦᱚᱸ ᱜᱚᱲᱚ ᱥᱚᱯᱚᱦᱚᱫ ᱵᱟᱠᱚ ᱮᱢᱚᱜᱼᱟ᱾ ᱛᱮᱦᱮᱧᱟᱜ ᱱᱚᱣᱟ 12ᱴᱤ ᱯᱚᱭᱮᱱᱴ ᱚᱠᱟ ᱞᱮᱠᱟ ᱵᱚᱱ ᱵᱩᱡᱷᱟᱹᱣ ᱠᱮᱜᱼᱟ? ᱱᱚᱣᱟ 12ᱴᱤ ᱯᱚᱭᱮᱱᱴ ᱡᱟᱦᱟᱸ ᱧᱮᱞᱚᱜ ᱠᱟᱱᱟ, ᱱᱚᱣᱟ 12ᱴᱤ ᱯᱚᱭᱮᱱᱴ ᱟᱯᱮ ᱚᱠᱟ ᱞᱮᱠᱟ ᱯᱮ ᱵᱩᱡᱷᱟᱹᱣ ᱠᱮᱜᱼᱟ, ᱱᱚᱣᱟ ᱛᱟᱵᱚ ᱞᱟᱹᱭ ᱯᱮ᱾ ᱟᱨ ᱱᱚᱣᱟ ᱨᱮ ᱟᱯᱮᱭᱟᱜ ᱡᱟᱦᱟᱸ ᱵᱤᱪᱟᱹᱨ ᱠᱟᱱᱟ, ᱱᱚᱣᱟ ᱵᱤᱪᱟᱹᱨ ᱮᱢ ᱯᱮ᱾ ᱱᱚᱝᱠᱟᱛᱮ ᱜᱩᱰ ᱠᱣᱟᱞᱤᱴᱤᱡᱽ, ᱢᱟᱱᱮ ᱵᱮᱥ ᱞᱤᱰᱟᱨ ᱵᱚᱱ ᱵᱮᱱᱟᱣ ᱫᱟᱲᱮᱭᱟᱠᱚᱣᱟ᱾ ᱪᱮᱫᱟᱜ ᱠᱤ ᱟᱵᱚ ᱦᱟᱹᱱᱤ ᱱᱟᱹᱭ ᱵᱚᱱ ᱪᱩᱱᱟᱹᱣ ᱜᱤᱰᱤ ᱠᱟᱠᱚ ᱠᱟᱱᱟ᱾ ᱟᱹᱞᱤᱧ ᱵᱤᱫᱷᱟᱱ ᱥᱚᱵᱷᱟ ᱪᱩᱱᱟᱣ ᱨᱮᱞᱤᱧ ᱧᱮᱞ ᱠᱮᱫ ᱠᱚᱣᱟ, ᱞᱳᱠ ᱥᱚᱵᱷᱟ ᱪᱩᱱᱟᱣ ᱨᱮᱞᱤᱧ ᱧᱮᱞ ᱠᱮᱫ ᱠᱚᱣᱟ, ᱠᱳᱭ ᱴᱷᱤᱠᱟᱹᱱᱟ ᱦᱚᱲ ᱜᱮ ᱵᱟᱹᱱᱩᱜ ᱟᱹᱱᱤᱡ, ᱠᱳᱱᱳ ᱵᱩᱫᱷᱤ ᱵᱟᱹᱱᱩᱜ, ᱜᱮᱭᱟᱱ ᱵᱟᱹᱱᱩᱜ, ᱢᱟᱱᱮ ᱱᱮᱛᱟ ᱵᱮᱱᱟᱣ ᱜᱤᱰᱤ ᱠᱟᱭ ᱠᱟᱱᱟ ᱯᱮ᱾ ᱟᱨ ᱞᱟᱥᱴ ᱨᱮ ᱱᱚᱣᱟ ᱯᱮ ᱢᱮᱱᱮᱜᱼᱟ ᱠᱤ ᱩᱱᱤ ᱱᱮᱛᱟᱭ ᱵᱮᱱᱟᱜ ᱠᱟᱱᱟ, ᱩᱱᱤ ᱱᱮᱛᱟ ᱵᱟᱵᱚᱱ ᱵᱮᱱᱟᱣᱮᱭᱟ, ᱪᱮ ᱵᱟᱹᱲᱤᱡ ᱜᱮᱭᱟᱭ, ᱪᱮ ᱦᱟᱱᱠᱟᱱ ᱜᱮᱭᱟᱭ, ᱱᱚᱝᱠᱟᱱ ᱜᱮᱭᱟᱭ᱾ ᱛᱚ ᱩᱱᱤ ᱱᱮᱛᱟ ᱫᱚ ᱪᱤᱠᱟᱹᱭ ᱵᱮᱱᱟᱜ ᱠᱟᱱᱟ? ᱟᱢᱮᱢ ᱵᱮᱱᱟᱣᱮ ᱠᱟᱱᱟ᱾ ᱟᱢ ᱩᱱᱤ ᱵᱟᱢ ᱵᱮᱱᱟᱣᱮᱭᱟ ᱦᱩᱱᱟᱹᱝ, ᱮᱱᱠᱷᱟᱱ ᱫᱚ ᱵᱟᱭ ᱵᱮᱱᱟᱜᱼᱟ᱾ ᱟᱢᱮᱢ ᱵᱮᱱᱟᱣ ᱟᱠᱟᱫᱮᱭᱟ, ᱟᱢᱟᱜ ᱵᱷᱳᱴ ᱛᱮ ᱫᱟᱲᱮ ᱟᱠᱟᱱᱟᱭ, ᱠᱷᱟᱱ ᱟᱢᱟᱜ ᱠᱟᱹᱢᱤ ᱠᱟᱱᱟ ᱩᱱᱤ ᱥᱤᱫᱷᱟᱹᱭᱮ ᱢᱮ, ᱟᱢᱟᱜ ᱠᱟᱹᱢᱤ ᱠᱟᱱᱟ ᱩᱱᱤ ᱞᱟᱹᱭᱟᱭ ᱢᱮ ᱠᱤ ᱱᱚᱣᱟ ᱫᱚ ᱠᱟᱹᱢᱤ ᱢᱮ ᱱᱚᱝᱠᱟ, ᱱᱚᱣᱟ ᱫᱚ ᱠᱟᱹᱢᱤ ᱢᱮ ᱱᱚᱝᱠᱟ, ᱱᱚᱣᱟ ᱫᱚ ᱠᱟᱹᱢᱤ ᱢᱮ ᱱᱚᱝᱠᱟ᱾ ᱡᱩᱫᱤ ᱵᱟᱢ ᱞᱟᱹᱭᱟᱭᱟ, ᱩᱱᱤ ᱵᱟᱭ ᱠᱟᱹᱢᱤᱭᱟ᱾ ᱟᱨ ᱟᱵᱚᱨᱮᱱ ᱱᱤᱛᱚᱜ ᱡᱟᱦᱟᱸᱭ ᱛᱤᱱᱟᱹᱜ ᱠᱚ ᱪᱩᱱᱟᱹᱣ ᱟᱠᱟᱱᱟ, ᱱᱩᱠᱩ ᱫᱚ ᱡᱤᱢᱮᱣᱟᱨᱤ ᱟᱵᱚ ᱛᱮᱵᱚᱱ ᱜᱚᱜ ᱟᱠᱚᱣᱟ᱾ ᱡᱟᱦᱟᱸ ᱱᱤᱛᱚᱜ ᱢᱟᱱ ᱞᱤᱭᱟ ᱨᱟᱡᱽ ᱨᱮᱱᱟᱜ ᱵᱚᱱ ᱠᱟᱛᱷᱟᱭᱟ, ᱡᱷᱟᱲᱠᱷᱚᱸᱰ ᱨᱟᱡᱽ ᱨᱮᱱᱟᱜ ᱵᱚᱱ ᱠᱟᱛᱷᱟᱭᱟ, ᱪᱮᱫᱟᱜ ᱠᱤ ᱟᱹᱰᱤ ᱵᱮᱥ ᱮ ᱠᱟᱹᱢᱤ ᱠᱟᱱᱟ᱾ ᱦᱮᱢᱚᱱᱛ ᱥᱚᱨᱮᱱ ᱯᱩᱨᱟᱹ ᱤᱱᱰᱤᱭᱟ ᱨᱮ ᱵᱮᱥ ᱢᱟᱱᱮ ᱞᱤᱰᱟᱨᱥ ᱞᱮᱠᱟᱛᱮ ᱚᱰᱚᱠᱚᱜ ᱠᱟᱱᱟ, ᱪᱮ ᱱᱮᱛᱟ ᱞᱮᱠᱟᱛᱮ ᱚᱰᱚᱠᱚᱜ ᱠᱟᱱᱟᱭ᱾ ᱯᱩᱨᱟᱹ ᱵᱷᱟᱨᱚᱛ ᱨᱮ ᱱᱩᱭᱟᱜ ᱡᱟᱦᱟᱸ ᱞᱤᱰᱟᱨᱥᱤᱯ ᱠᱣᱟᱞᱤᱴᱤ ᱠᱚ ᱧᱮᱞᱮᱜᱼᱟ, ᱵᱟᱠᱤ ᱡᱮᱛᱮ ᱥᱳᱥᱟᱭᱴᱤᱡᱽ ᱠᱚᱠᱚ ᱧᱮᱞᱟ, ᱵᱟᱠᱤ ᱟᱨᱚ ᱡᱟᱦᱟᱸ ᱨᱟᱡᱽᱱᱤᱛᱤᱠ ᱯᱟᱨᱴᱤ ᱢᱮᱱᱟᱜ ᱠᱚᱣᱟ, ᱱᱩᱠᱩ ᱠᱚᱠᱚ ᱧᱮᱞᱮᱜᱼᱟ ᱱᱩᱭᱟᱜ ᱠᱟᱹᱢᱤ ᱨᱮᱱᱟᱝ ᱛᱟᱹᱨᱤᱠᱟ, ᱱᱩᱭᱟᱜ ᱵᱮᱵᱷᱟᱨᱤᱠ, ᱱᱩᱭᱟᱜ ᱵᱮᱪᱟᱨᱤᱠ, ᱱᱩᱭᱟᱜ ᱢᱟᱱᱥᱤᱠᱛᱟ, ᱱᱩᱭᱟᱜ ᱥᱟᱨᱤᱨᱤᱠ, ᱡᱮᱛᱮ ᱠᱟᱹᱢᱤ ᱨᱮ ᱮᱠᱫᱚᱢ ᱠᱚᱱᱴᱤᱱᱤᱭᱩᱥᱞᱤ ᱟᱡᱟᱜ ᱱᱩᱱᱟᱹᱜ ᱪᱮᱦᱨᱟ ᱭᱳᱜᱽᱫᱟᱱ, ᱱᱩᱱᱟᱹᱜ ᱪᱮᱦᱨᱟ ᱵᱤᱪᱟᱹᱨ, ᱱᱩᱱᱟᱹᱜ ᱪᱮᱦᱨᱟ ᱢᱚᱛᱞᱚᱵ ᱫᱤᱥᱟᱹ ᱠᱟᱛᱮᱫ, ᱦᱩᱫᱤᱥ ᱠᱟᱛᱮᱫ ᱚᱱᱟᱭ ᱠᱟᱹᱢᱤ ᱠᱟᱱᱟ᱾ ᱱᱩᱱᱟᱹᱜ ᱜᱩᱰ ᱠᱣᱟᱞᱤᱴᱤᱡᱽ, ᱱᱚᱣᱟ ᱜᱩᱰ ᱠᱣᱟᱞᱤᱴᱤᱡᱽ ᱟᱹᱰᱤ ᱠᱚᱢ ᱦᱚᱲ ᱨᱮ ᱧᱟᱢᱚᱜᱼᱟ᱾ ᱦᱩᱭ ᱫᱟᱲᱮᱭᱟᱜᱼᱟ, ᱴᱷᱤᱠ ᱜᱮᱭᱟ, ᱱᱟᱣᱟ ᱜᱮᱭᱟ, ᱟᱹᱰᱤ ᱰᱷᱮᱨ ᱡᱤᱱᱤᱥ ᱨᱮ ᱱᱟᱣᱟ ᱜᱮᱭᱟ, ᱦᱩᱭ ᱫᱟᱲᱮᱭᱟᱜᱼᱟ ᱟᱹᱰᱤ ᱰᱷᱮᱨ ᱡᱤᱱᱤᱥ ᱵᱟᱭ ᱠᱟᱹᱢᱤ ᱜᱚᱫᱟ᱾ ᱥᱟᱱᱛᱟᱲ ᱠᱟᱱ ᱜᱮᱭᱟ, ᱟᱹᱰᱤ ᱦᱚᱲ ᱫᱚ ᱢᱮᱱᱟ ᱠᱚ ᱥᱟᱱᱛᱟᱲᱟᱜ ᱠᱟᱹᱢᱤ ᱛᱩᱨᱟᱹᱱᱛ ᱦᱩᱭ ᱜᱚᱫᱚᱜ ᱢᱟ, ᱛᱩᱨᱟᱹᱱᱛ ᱵᱟᱝ ᱦᱩᱭᱩᱜᱼᱟ᱾ 70 ᱥᱟᱞ ᱠᱷᱚᱱ ᱡᱚᱠᱷᱚᱱ ᱡᱩᱫᱤ ᱵᱟᱝ ᱦᱩᱭ ᱞᱮᱱᱟ, ᱮᱱᱠᱷᱟᱱ ᱩᱱᱟᱹᱜ ᱛᱩᱨᱟᱹᱱᱛ ᱫᱚ ᱵᱟᱝ ᱦᱩᱭᱩᱜᱼᱟ᱾ ᱛᱷᱚᱲᱟ ᱥᱟᱵᱟᱨ ᱢᱟ, ᱯᱟᱞᱮᱫ ᱪᱚ ᱠᱚᱨᱟᱣ ᱜᱮᱭᱟ᱾ ᱦᱚᱸ, ᱩᱭᱦᱟᱹᱨᱟᱭ ᱢᱟ, ᱡᱟᱦᱟᱸ ᱠᱚ ᱯᱟᱞᱮᱫ ᱟᱡ ᱵᱟᱭ ᱩᱭᱦᱟᱹᱨ ᱥᱮᱴᱮᱨ ᱫᱟᱲᱮᱭᱟᱜ ᱠᱷᱟᱱ ᱨᱤᱢᱟᱭᱤᱱᱰᱟᱨ ᱟᱭ ᱢᱟ, ᱞᱮᱴᱟᱨ ᱚᱞᱟᱭ ᱢᱟ, ᱞᱮᱴᱟᱨ ᱚᱞ ᱟᱞᱚ ᱯᱮ ᱦᱤᱲᱤᱧᱟ, ᱜᱮᱭᱟᱯᱟᱱ ᱮᱢ ᱟᱞᱚ ᱯᱮ ᱦᱤᱲᱤᱧᱟ, ᱴᱩᱭᱴᱟᱨ ᱟᱞᱚ ᱯᱮ ᱦᱤᱲᱤᱧᱟ, ᱡᱟᱦᱟᱸ ᱛᱤᱱᱟᱹᱜ ᱜᱮ ᱥᱳᱥᱟᱞ ᱢᱤᱰᱤᱭᱟ ᱯᱞᱮᱴᱯᱷᱚᱨᱢ ᱢᱮᱱᱟᱜᱼᱟ, ᱱᱚᱣᱟ ᱛᱮ ᱠᱚᱢ ᱥᱮ ᱠᱚᱢ ᱩᱱᱤ ᱩᱭᱦᱟᱹᱨᱟᱭ ᱯᱮ, ᱦᱩᱭ ᱫᱟᱲᱮᱭᱟᱜᱼᱟ 100 ᱴᱤ ᱨᱮ ᱮᱠ ᱴᱷᱩ ᱫᱚᱭ ᱧᱮᱞ ᱜᱮᱭᱟ᱾ ᱯᱷᱮᱥᱵᱩᱠ ᱢᱮᱱᱟᱜᱼᱟ, ᱤᱭᱩᱴᱤᱭᱩᱵ ᱢᱮᱱᱟᱜᱼᱟ, ᱤᱱᱥᱴᱟᱜᱨᱟᱢ ᱢᱮᱱᱟᱜᱼᱟ, ᱥᱟᱱᱟᱢᱟᱜ ᱡᱤᱱᱤᱥ ᱢᱮᱱᱟᱜᱼᱟ᱾ ᱮᱠᱫᱚᱢ ᱢᱮᱱᱩᱣᱟᱞ ᱦᱚᱸ ᱩᱱᱤ ᱥᱟᱶ ᱧᱟᱯᱟᱢ ᱠᱟᱛᱮ ᱜᱟᱞᱢᱟᱨᱟᱜ ᱯᱮ᱾ ᱡᱮᱛᱮ ᱦᱚᱲ ᱜᱮ, ᱠᱷᱟᱹᱞᱤ ᱤᱧ ᱱᱚᱰᱮ ᱮᱠᱞᱟ ᱫᱚ ᱵᱟᱝ ᱜᱮ, ᱯᱩᱨᱟᱹ ᱤᱱᱴᱟᱭᱟᱨ, ᱯᱩᱨᱟᱹ ᱟᱵᱚ ᱡᱟᱦᱟᱸ ᱛᱤᱱᱟᱹᱜ ᱜᱮ ᱥᱟᱱᱛᱟᱲ ᱠᱚ ᱢᱮᱱᱟᱜ ᱵᱚᱱᱟ, ᱡᱟᱦᱟᱸ ᱨᱮᱜᱮ ᱢᱮᱱᱟᱜ ᱵᱚᱱᱟ, ᱵᱤᱦᱟᱨ, ᱵᱮᱝᱜᱚᱞ, ᱟᱥᱟᱢ, ᱵᱷᱟᱨᱚᱛ ᱵᱷᱤᱛᱨᱤ ᱨᱮ ᱡᱟᱦᱟᱸ ᱨᱮᱜᱮ ᱢᱮᱱᱟᱜ ᱵᱚᱱᱟ, ᱟᱵᱚ ᱩᱱᱤ ᱥᱟᱶ ᱧᱟᱯᱟᱢ ᱢᱟ, ᱩᱱᱤ ᱥᱟᱶ ᱜᱟᱞᱢᱟᱨᱟᱜ ᱢᱟ, ᱩᱱᱤ ᱵᱤᱪᱟᱹᱨ ᱫᱷᱟᱨᱟ ᱠᱚ, ᱟᱵᱚ ᱩᱱᱤ ᱛᱚᱯᱚᱞᱮ ᱢᱟ, ᱵᱷᱟᱣᱱᱟᱛᱢᱚᱠ ᱡᱩᱲᱟᱹᱣ ᱟᱹᱜᱩᱭᱮ ᱢᱟ, ᱩᱱᱤ ᱥᱟᱶ ᱜᱟᱞᱢᱟᱨᱟᱜ ᱢᱟ, ᱵᱮᱥ ᱫᱚᱦᱚ ᱫᱷᱟᱢ᱾ ᱠᱟᱨᱚᱱ ᱱᱚᱣᱟᱛᱮ ᱯᱷᱟᱭᱫᱟ ᱦᱩᱭᱩᱜᱼᱟ᱾ ᱱᱚᱣᱟᱛᱮ ᱦᱤᱡᱩᱜ ᱠᱟᱱ not only Jharkhand ᱨᱮᱱᱟᱜ ᱯᱷᱟᱭᱫᱟ ᱦᱩᱭᱩᱜᱼᱟ, ᱡᱷᱟᱲᱠᱷᱚᱸᱰ ᱨᱮᱱᱟᱜ ᱞᱤᱰᱟᱨᱥᱤᱯ ᱠᱣᱟᱞᱤᱴᱤ ᱛᱮ ᱵᱟᱝᱜᱟᱞ, ᱵᱤᱦᱟᱨ, ᱩᱲᱤᱥᱥᱟ, ᱟᱥᱟᱢ, ᱱᱚᱣᱟ ᱠᱚᱨᱮ ᱯᱷᱟᱭᱫᱟ ᱦᱩᱭᱩᱜᱼᱟ᱾ ᱠᱟᱨᱚᱱ ᱪᱮᱫ ᱠᱟᱱᱟ ᱠᱤ ᱱᱚᱣᱟ ᱠᱚᱫᱚ ᱥᱟᱱᱛᱟᱞ ᱵᱚᱦᱩᱞ ᱮᱨᱤᱭᱟ ᱠᱟᱱᱟ, ᱟᱨ ᱥᱟᱱᱛᱟᱞᱟᱜ ᱞᱤᱰᱟᱨᱥᱤᱯ ᱢᱤᱫᱴᱤᱡ ᱵᱮᱥ ᱦᱤᱡᱩᱜᱼᱟ, ᱞᱤᱰᱟᱨᱥᱤᱯ ᱠᱣᱟᱞᱤᱴᱤᱥ ᱢᱤᱫᱴᱤᱡ ᱵᱮᱥ ᱦᱤᱡᱩᱜᱼᱟ᱾ ᱟᱨ ᱦᱤᱡᱩᱜ ᱠᱟᱱ ᱫᱤᱱ ᱱᱚᱣᱟ ᱟᱵᱚ ᱵᱟᱝ, ᱚᱱᱟ ᱞᱟᱹᱜᱤᱫ ᱜᱮ ᱟᱵᱚ ᱦᱚᱸᱵᱚᱱ ᱠᱟᱹᱢᱤ ᱠᱟᱱᱟ᱾ ᱞᱤᱰᱟᱨᱥᱤᱯ ᱠᱣᱟᱞᱤᱴᱤ ᱡᱟᱦᱟᱸ THL ᱢᱮᱱᱟᱜᱼᱟ, ᱛᱤᱞᱠᱟᱹ ᱦᱩᱞ ᱞᱤᱰᱟᱨᱥ ᱨᱮ ᱱᱟᱯᱟᱭ ᱱᱟᱯᱟᱭ ᱠᱚᱲᱟ ᱜᱤᱫᱽᱨᱟᱹ ᱠᱚ ᱚᱱᱟ ᱠᱣᱟᱞᱤᱴᱤᱥ ᱵᱚᱱ ᱢᱮᱱᱴᱮᱱ ᱦᱚᱪᱚᱭᱮᱫ ᱠᱚᱣᱟ, ᱟᱨ ᱩᱱᱠᱩ ᱫᱚ ᱥᱟᱢᱟᱡᱤᱠ ᱨᱩᱯ ᱛᱮᱠᱚ ᱠᱟᱹᱢᱤᱭᱟ, ᱨᱟᱡᱽᱱᱤᱛᱤᱠ ᱨᱩᱯ ᱛᱮᱫᱚ ᱵᱟᱝᱟ, ᱥᱟᱢᱟᱡᱤᱠ ᱨᱩᱯ ᱛᱮ ᱩᱱᱠᱩ ᱠᱚ ᱠᱟᱹᱢᱤᱭᱟ᱾ ᱟᱨ ᱥᱚᱢᱟᱡᱽ ᱨᱮᱱ ᱦᱚᱲ ᱡᱩᱫᱤ ᱡᱟᱦᱟᱱᱟᱜ ᱠᱚ ᱫᱤᱥᱟᱹ ᱦᱩᱫᱤᱥ ᱠᱚ ᱮᱢᱚᱜᱼᱟ, ᱤᱥᱠᱮ ᱵᱟᱫ ᱚᱱᱟ ᱫᱚ ᱩᱭᱦᱟᱹᱨᱚᱜᱼᱟ᱾ ᱮᱱᱠᱷᱟᱱ ᱚᱱᱠᱟᱜᱮ ᱡᱩᱫᱤ ᱡᱟᱦᱟᱸᱭ ᱠᱚ ᱞᱤᱰᱟᱨᱥᱤᱯ ᱯᱨᱳᱜᱨᱟᱢ ᱨᱮ ᱟᱯᱮ ᱦᱮᱡ ᱥᱟᱱᱟ ᱯᱮᱭᱟ, ᱪᱮ ᱟᱯᱮ ᱠᱚᱨᱟᱣ ᱥᱟᱱᱟᱭᱮᱫ ᱯᱮᱭᱟ, ᱮᱱᱠᱷᱟᱱ ᱟᱯᱮ ᱡᱟᱭᱜᱟ ᱨᱮᱦᱚᱸ ᱯᱮ ᱠᱚᱨᱟᱣ ᱫᱟᱲᱮᱭᱟᱜᱼᱟ᱾ ᱟᱨ ᱱᱚᱜᱼᱚᱭ ᱞᱟᱛᱟᱨ ᱨᱮ ᱣᱮᱵᱥᱟᱭᱤᱴ ᱢᱮᱱᱟᱜᱼᱟ, ᱚᱱᱟ ᱨᱮᱵᱚᱱ ᱥᱚᱢᱯᱚᱨᱠ ᱫᱟᱲᱮᱭᱟᱜᱼᱟ, ᱡᱳᱜᱟᱡᱳᱜᱽ ᱫᱟᱲᱮᱭᱟᱜᱼᱟ ᱵᱚᱱ, ᱜᱟᱞᱢᱟᱨᱟᱣ ᱫᱟᱲᱮᱭᱟᱜᱼᱟ ᱵᱚᱱ᱾ www.adimdigital.in ᱨᱮ ᱪᱟᱞᱟᱣ ᱠᱟᱛᱮ ᱟᱵᱚ ᱵᱚᱱ ᱨᱮᱡᱤᱥᱴᱨᱮᱥᱚᱱ ᱫᱟᱲᱮᱭᱟᱜᱼᱟ, ᱪᱮ ᱵᱟᱝ ᱟᱵᱚ ᱯᱷᱚᱨᱢ ᱵᱚᱱ ᱯᱷᱤᱞᱟᱯ ᱫᱟᱲᱮᱭᱟᱜᱼᱟ᱾ ᱛᱚ ᱢᱟ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱟᱨ ᱛᱮᱦᱮᱧᱟᱜ ᱵᱷᱤᱰᱤᱭᱳ ᱫᱚ ᱱᱚᱣᱟ ᱠᱟᱱᱟ, ᱟᱯᱮ ᱡᱟᱦᱟᱸ ᱛᱤᱱᱟᱹᱜ ᱜᱮ ᱛᱮᱦᱮᱧᱟᱜ ᱱᱚᱣᱟ ᱰᱤᱥᱠᱟᱥ ᱨᱮ ᱟᱯᱮ ᱯᱮ ᱟᱸᱡᱚᱢ ᱠᱮᱜᱼᱟ, ᱱᱚᱣᱟ ᱤᱫᱤ ᱠᱟᱛᱮ ᱟᱯᱮ ᱴᱷᱮᱱ ᱞᱤᱧ ᱟᱥᱟᱭᱟ ᱠᱤ ᱟᱯᱮ ᱦᱚᱸ ᱢᱤᱫ ᱵᱟᱨ ᱠᱟᱛᱷᱟ ᱯᱮ ᱞᱟᱹᱭ ᱥᱚᱫᱚᱨᱟ᱾ ᱟᱨ ᱞᱟᱹᱭ ᱥᱚᱫᱚᱨ ᱠᱟᱛᱮ ᱯᱷᱤᱨ ᱟᱨᱦᱚᱸ ᱱᱚᱝᱠᱟ ᱜᱮᱵᱚᱱ ᱥᱮᱴᱮᱨᱚᱜᱼᱟ ᱵᱤᱵᱷᱤᱱᱱᱚ ᱵᱷᱤᱰᱤᱭᱳ ᱤᱫᱤ ᱠᱟᱛᱮ᱾ ᱮᱱᱠᱷᱟᱱ ᱛᱮᱦᱮᱧᱟᱜ ᱫᱚ ᱱᱚᱣᱟ ᱛᱟᱦᱮᱸ ᱠᱤ ᱢᱤᱫᱴᱤᱡ ᱡᱚᱱᱯᱨᱚᱛᱤᱱᱤᱫᱷᱤᱭᱟᱜ ᱨᱮ ᱪᱮᱫ ᱠᱣᱟᱞᱤᱴᱤ ᱦᱩᱭᱩᱜ ᱫᱚᱨᱠᱟᱨᱚᱜ ᱠᱟᱱᱟ, ᱪᱮᱫᱟᱜ ᱠᱤ ᱢᱤᱫᱴᱤᱡ ᱡᱚᱱᱯᱨᱚᱛᱤᱱᱤᱫᱷᱤ ᱡᱩᱫᱤ ᱵᱚᱱ ᱵᱷᱮᱡᱟᱭᱮ ᱠᱟᱱᱟ ᱟᱵᱚᱣᱟᱜ ᱯᱨᱚᱛᱤᱱᱤᱫᱷᱤᱛᱣᱚ ᱞᱟᱹᱜᱤᱫ, ᱮᱱᱠᱷᱟᱱ ᱩᱱᱤ ᱨᱮ ᱠᱟᱹᱡ ᱠᱣᱟᱞᱤᱴᱤᱥ ᱦᱩᱭᱩᱜ ᱫᱚᱨᱠᱟᱨᱚᱜ ᱠᱟᱱᱟ᱾ ᱟᱨ ᱱᱚᱣᱟ ᱠᱣᱟᱞᱤᱴᱤᱥ ᱠᱚ ᱡᱩᱫᱤ ᱩᱱᱤ ᱨᱮ ᱦᱩᱭᱩᱜᱼᱟ, ᱮᱱᱠᱷᱟᱱ ᱰᱮᱯᱷᱤᱱᱮᱴᱞᱤ ᱩᱱᱤ ᱵᱮᱥ ᱰᱟᱦᱟᱨ ᱛᱮ ᱟᱵᱚᱭ ᱤᱫᱤ ᱫᱟᱲᱮᱭᱟᱵᱚᱱᱟ, ᱟᱹᱭᱩᱨ ᱫᱟᱲᱮᱭᱟᱵᱚᱱᱟᱭ, ᱟᱵᱚ ᱥᱟᱶ ᱜᱟᱞᱟᱛ ᱵᱮᱵᱚᱦᱟᱨ ᱵᱟᱝ ᱦᱩᱭᱩᱜᱼᱟ᱾ ᱛᱚ ᱢᱮᱱ ᱠᱟᱛᱮ, ᱱᱤᱭᱟᱹ ᱠᱚ ᱢᱮᱱ ᱠᱟᱛᱮ ᱜᱮ ᱟᱹᱞᱤᱧ ᱥᱩᱠᱩᱢᱟᱨ ᱥᱚᱨᱮᱱ, ᱡᱟᱢᱥᱮᱫᱽᱯᱩᱨ, ᱡᱷᱟᱲᱠᱷᱚᱸᱰ ᱠᱷᱚᱱ ᱟᱯᱮ ᱥᱟᱱᱟᱢ ᱠᱚ ᱥᱟᱭ ᱥᱟᱭ ᱡᱚᱦᱟᱨ᱾